ᱵᱩᱨᱩ, ᱢᱟᱨᱟᱝ ᱵᱩᱨᱩ ᱠᱟᱹᱢᱤ ᱦᱚᱨᱟ ᱨᱮ, ᱟᱨ ᱯᱳᱭᱞᱳ ᱥᱮᱨᱢᱟ ᱨᱮ ᱚᱠᱟ ᱞᱮᱠᱟ ᱟᱹᱭᱠᱟᱹᱣ ᱟᱨ ᱱᱤᱭᱟᱹ 8 ᱵᱚᱪᱷᱚᱨ ᱯᱚᱨ ᱪᱮᱫ ᱞᱮᱠᱟ? 8 ᱵᱚᱪᱷᱚᱨ ᱯᱚᱨᱮ ᱫᱚ ᱱᱤᱛᱚᱜ ᱫᱚ ᱱᱚᱰᱮ ᱞᱟᱠᱷᱚ ᱦᱚᱲᱟᱜ ᱥᱚᱢᱟᱜᱚᱢ ᱦᱩᱭᱩᱜ ᱠᱟᱱᱟ᱾ ᱢᱤᱫᱴᱟᱝ, ᱛᱤᱱᱟᱹᱜ ᱦᱚᱲ ᱠᱚ ᱦᱤᱡᱩᱜ ᱱᱚᱰᱮ, ᱥᱟᱱᱟᱢ ᱦᱚᱲ ᱜᱮ ᱢᱟᱨᱟᱝ ᱵᱩᱨᱩᱣᱟᱜ ᱥᱳᱲᱮ ᱠᱚ ᱧᱟᱢᱟ᱾ ᱱᱚᱣᱟ ᱜᱮ ᱫᱮᱠᱷᱚ, ᱠᱟᱛᱷᱟ ᱦᱩᱭᱩᱜ ᱠᱟᱱᱟ, ᱟᱯᱱᱟᱨᱟᱜ ᱫᱚ ᱟᱯᱱᱟᱨ ᱵᱟᱵᱟ ᱜᱮ ᱜᱚᱝ ᱢᱮᱭᱟ, ᱦᱚᱲᱤᱡ ᱵᱟᱵᱟ ᱫᱚ ᱵᱟᱭ ᱜᱚᱝ ᱢᱮᱭᱟ᱾ ᱦᱩᱭᱩᱜ ᱠᱟᱱᱟ, ᱩᱱᱠᱩ ᱨᱮᱱ ᱡᱟᱦᱟᱸᱭ ᱥᱤᱵ ᱠᱟᱱᱟᱭ, ᱩᱱᱤ ᱫᱚ ᱟᱵᱚᱨᱮᱱ ᱢᱟᱨᱟᱝ ᱵᱩᱨᱩ ᱫᱚᱭ ᱵᱟᱝ ᱠᱟᱱᱟ᱾ ᱫᱷᱚᱨᱚᱢ ᱨᱮᱜᱮ ᱡᱟᱹᱛᱤ ᱨᱮᱱᱟᱜ ᱥᱚᱛᱛᱟ ᱢᱮᱱᱟᱜᱼᱟ᱾ ᱫᱷᱚᱨᱚᱢ ᱵᱮᱲᱦᱟᱭ ᱛᱮ ᱥᱚᱢᱟᱡᱽ, ᱥᱚᱢᱟᱡᱽ ᱵᱮᱲᱦᱟᱭ ᱛᱮ ᱡᱟᱹᱛᱤ᱾ ᱡᱩᱫᱤ ᱟᱵᱚ ᱡᱟᱹᱛᱤ, ᱫᱷᱚᱨᱚᱢ ᱢᱩᱪᱟᱹᱫ ᱮᱱᱟ, ᱡᱟᱹᱛᱤ ᱠᱚ ᱢᱩᱪᱟᱹᱫᱚᱜᱼᱟ᱾ ᱛᱷᱟᱱ ᱨᱮᱱᱟᱜ ᱵᱚᱸᱜᱟ ᱵᱩᱨᱩ ᱛᱟᱞᱟᱛᱮ ᱢᱟᱹᱡᱷᱤ ᱛᱷᱟᱱ ᱨᱮ ᱡᱟᱦᱟᱸ ᱥᱟᱨᱡᱚᱢ ᱠᱷᱩᱱᱴᱤ ᱢᱮᱱᱟᱭ ᱫᱚ, ᱱᱩᱭ ᱜᱮ ᱴᱷᱟᱹᱠᱩᱨ ᱡᱤᱣᱤ ᱠᱟᱱᱟᱭ᱾ ᱟᱵᱚ ᱡᱟᱦᱟᱸ ᱥᱟᱹᱨᱤ ᱥᱟᱨᱡᱚᱢ ᱫᱟᱨᱮ ᱵᱩᱴᱟᱹ ᱨᱮ ᱡᱟᱦᱟᱸ ᱡᱟᱦᱮᱨ ᱫᱟᱨᱮ ᱢᱮᱱᱟᱜ ᱫᱚ, ᱡᱟᱦᱟᱸ ᱥᱟᱹᱨᱤ ᱥᱟᱨᱡᱚᱢ ᱫᱟᱨᱮ ᱢᱮᱱᱟᱜ ᱫᱚ, ᱱᱩᱭ ᱜᱮ ᱴᱷᱟᱹᱠᱩᱨ ᱡᱤᱣᱤ ᱠᱟᱱᱟᱭ᱾ ᱱᱚᱣᱟ ᱨᱮᱱᱟᱜ ᱠᱟᱱᱟ, ᱱᱩᱠᱩ ᱦᱚᱲ ᱟᱵᱚᱣᱟᱜ ᱴᱟᱢᱟᱠ ᱛᱩᱢᱫᱟᱹᱜ ᱫᱟᱹᱲᱩᱣᱟᱹ ᱠᱚ ᱤᱫᱤᱭᱮᱫᱟ᱾ ᱱᱚᱣᱟ ᱫᱚ ᱟᱵᱚ ᱥᱟᱱᱛᱟᱲ ᱡᱟᱹᱛᱤ ᱵᱚᱸᱜᱟ ᱥᱟᱯᱟᱵ ᱠᱟᱱᱟ᱾ ᱱᱚᱣᱟ ᱠᱚ ᱵᱟᱹᱜᱤ ᱦᱚᱴᱚ ᱠᱟᱜ᱾ ᱪᱮᱫᱟᱜ ᱱᱚᱣᱟ ᱢᱚᱦᱚ ᱟᱨᱦᱚᱸ ᱯᱮ ᱟᱯᱮ ᱥᱟᱢᱟᱝ ᱯᱮ ᱤᱫᱤᱭᱮᱫᱟ? ᱪᱮᱫᱟᱜ ᱱᱚᱣᱟ ᱨᱮᱱᱟᱜ ᱠᱟᱛᱷᱟ ᱵᱟᱯᱮ ᱦᱤᱲᱤᱧ ᱠᱟᱫᱟ? ᱟᱯᱮᱭᱟᱜ ᱵᱟᱯᱞᱟ ᱨᱮ ᱫᱟᱹᱲᱩᱣᱟᱹ ᱯᱮ ᱵᱮᱵᱚᱦᱟᱨ ᱮᱫᱟ, ᱱᱚᱣᱟ ᱢᱟ ᱡᱟᱦᱮᱨ ᱮᱨᱟᱜ ᱠᱟᱱ᱾ ᱟᱯᱮ ᱫᱚ ᱪᱮᱫᱟᱜ ᱫᱟᱹᱲᱩᱣᱟᱹ ᱯᱮ ᱵᱮᱵᱚᱦᱟᱨ ᱮᱫᱟ? ᱠᱟᱛᱷᱟ ᱦᱩᱭᱩᱜ ᱠᱟᱱᱟ, ᱟᱯᱮ ᱡᱤᱥᱩ ᱡᱟᱦᱮᱨ ᱯᱮ ᱮᱱᱮᱡ ᱮᱫᱟ᱾ ᱛᱷᱟᱱ ᱨᱮᱱ ᱢᱟᱨᱛᱮ ᱫᱚ ᱡᱟᱦᱮᱨ ᱟᱭᱳ ᱠᱟᱱᱟᱭ, ᱜᱚᱜᱚ ᱠᱟᱱᱟᱭ᱾ ᱡᱤᱥᱩ ᱫᱚ ᱡᱟᱦᱮᱨ ᱫᱚ ᱪᱤᱠᱟᱹᱛᱮ ᱦᱩᱭᱩᱜᱼᱟᱭ? ᱡᱟᱦᱮᱨ ᱢᱤᱫᱴᱟᱝ ᱟᱭᱳ ᱠᱟᱱᱟᱭ᱾ ᱠᱟᱛᱮ ᱟᱯᱮ ᱟᱞᱚᱯᱮ ᱥᱮᱱᱚᱜᱼᱟ, ᱥᱮᱭ ᱱᱚᱣᱟ ᱥᱚᱢᱟᱡᱽ ᱨᱮᱱᱟᱜ ᱜᱮ ᱥᱤᱸᱫᱩᱨ ᱯᱮ ᱦᱚᱨᱚᱜ ᱮᱫᱟ, ᱟᱯᱮ ᱫᱟᱹᱲᱩᱣᱟᱹ ᱯᱮ ᱵᱮᱵᱚᱦᱟᱨ ᱮᱫᱟ, ᱴᱟᱢᱟᱠ ᱛᱩᱢᱫᱟᱜ ᱯᱮ ᱤᱫᱤᱭᱮᱫᱟ᱾ ᱛᱟᱦᱚᱞᱮ ᱪᱮᱫᱟᱜ ᱯᱮ ᱤᱫᱤᱭᱮᱫᱟ? ᱵᱟᱹᱜᱤ ᱦᱚᱴᱚ ᱟᱫᱟ ᱯᱮ ᱡᱚᱠᱷᱚᱱ ᱥᱟᱠᱟᱢ ᱚᱲᱮᱡ᱾ ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱛᱮᱦᱮᱧ ᱫᱚ ᱡᱟᱦᱟᱸ ᱫᱚ ᱯᱟᱧᱪᱮᱛ ᱵᱩᱨᱩ, ᱢᱟᱨᱟᱝ ᱵᱩᱨᱩ, ᱡᱟᱦᱟᱸ ᱫᱚ ᱯᱩᱨᱩᱞᱤᱭᱟᱹ ᱡᱮᱞᱟ ᱨᱮᱱᱟᱝ ᱟᱵᱚ ᱡᱟᱦᱟᱸ ᱨᱮᱵᱚᱱ ᱛᱤᱸᱜᱩ ᱠᱟᱱᱟ ᱱᱤᱛᱚᱝ ᱫᱚ, ᱢᱤᱫ ᱜᱷᱟᱹᱲᱤᱡ ᱠᱟᱹᱴᱤᱡ ᱪᱩᱞᱩᱝ ᱠᱮᱢᱮᱨᱟᱢᱮᱱ ᱢᱮᱛᱟᱭ ᱦᱟᱱᱟᱴᱟᱜ ᱪᱮᱛᱟᱱ ᱛᱮ ᱪᱷᱚᱵᱤ ᱦᱟᱛᱟᱣ ᱛᱟᱵᱚᱱ ᱢᱮ ᱠᱷᱟᱡ, ᱚᱸᱰᱮ ᱡᱟᱦᱟᱸ ᱴᱷᱟᱶ ᱵᱚᱱ ᱫᱤᱥᱟᱹᱭᱮᱫᱟ, ᱚᱱᱟ ᱴᱷᱟᱶ ᱫᱚ ᱦᱩᱭᱩᱜ ᱠᱟᱱᱟ 2018 ᱠᱷᱚᱱ ᱛᱮᱦᱮᱧ ᱫᱚ 8 ᱵᱚᱪᱷᱚᱨ ᱦᱩᱭᱩᱜ ᱠᱟᱱᱟ ᱱᱤᱭᱟᱹ ᱥᱟᱹᱨᱤ ᱫᱷᱚᱨᱚᱢ ᱵᱚᱸᱜᱟ ᱵᱩᱨᱩ᱾ ᱥᱟᱹᱨᱤ ᱫᱷᱚᱨᱚᱢ ᱵᱚᱸᱜᱟ ᱵᱩᱨᱩ ᱡᱟᱦᱟᱸ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱢᱟᱹᱱ ᱢᱟᱱᱚᱛᱟᱱ ᱢᱤᱫ ᱞᱮᱠᱟ ᱡᱩᱞᱩᱜ ᱤᱯᱤᱞ ᱞᱟᱹᱭ ᱜᱟᱱᱚᱜᱼᱟ᱾ ᱥᱟᱱᱛᱟᱲ ᱡᱟᱹᱛᱤ ᱠᱚᱣᱟᱜ ᱥᱟᱹᱨᱤ ᱫᱷᱚᱨᱚᱢ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱫᱮᱥ ᱫᱤᱥᱚᱢ ᱨᱮ ᱯᱨᱚᱪᱟᱨ ᱯᱨᱚᱥᱟᱨᱮᱫ ᱛᱟᱵᱚᱱᱟᱭ᱾ ᱟᱨ ᱚᱱᱠᱟᱜᱮ ᱥᱟᱹᱨᱤ ᱫᱷᱚᱨᱚᱢ ᱨᱮᱱᱟᱜ ᱡᱤᱭᱟᱹᱲ ᱫᱚᱦᱚ ᱫᱚ ᱡᱟᱹᱱᱤᱡ ᱯᱟᱧᱪᱮᱛ ᱵᱩᱨᱩ, ᱡᱟᱦᱟᱸ ᱠᱚ ᱢᱮᱱ ᱠᱟᱜᱼᱟ ᱠᱚ, ᱥᱚᱨᱦᱟᱭ ᱥᱮᱨᱮᱧ ᱨᱮ ᱜᱩᱨᱩ ᱵᱟᱵᱟ ᱥᱚᱭᱚᱝ ᱥᱮᱨᱮᱧ ᱠᱟᱜᱼᱟᱭ, ᱚᱱᱟ ᱥᱮᱨᱮᱧ ᱨᱮ ᱯᱟᱧᱪᱮᱛ ᱵᱩᱨᱩ ᱧᱟᱞᱟᱜ ᱧᱟᱞᱟᱜ ᱯᱟᱱᱛᱮ ᱛᱮᱞᱟᱝ ᱫᱩᱲᱩᱵ ᱟᱠᱟᱱ, ᱪᱮᱫᱟᱜ ᱡᱩᱨᱤ, ᱪᱮᱫᱟᱜ ᱡᱩᱨᱤ ᱢᱮᱫ ᱫᱟᱜ ᱡᱚᱨᱚᱜ ᱠᱟᱱ, ᱱᱤᱞᱟᱢᱚᱜ ᱠᱟᱱ, ᱰᱩᱵᱩᱡᱚᱜ ᱠᱟᱱ ᱥᱟᱱᱛᱟᱲ ᱡᱟᱹᱛᱤ, ᱰᱩᱵᱩᱡᱚᱜ ᱠᱟᱱ ᱥᱟᱹᱨᱤ ᱫᱷᱚᱨᱚᱢ᱾ ᱚᱱᱟ ᱠᱷᱟᱹᱛᱤᱨ ᱜᱮ ᱦᱚᱭᱛᱳ ᱱᱚᱰᱮ ᱢᱮᱫ ᱫᱟᱜ ᱡᱚᱨᱚᱜ ᱠᱟᱱᱟ, ᱯᱟᱱᱛᱮ ᱛᱮ ᱫᱩᱲᱩᱵ ᱠᱟᱱᱟᱭ, ᱢᱟᱱᱮ ᱱᱚᱰᱮ ᱫᱚ ᱥᱟᱹᱨᱤ ᱫᱷᱚᱨᱚᱢ ᱛᱮ ᱯᱟᱱᱛᱮ ᱨᱮᱱᱟᱜ ᱢᱤᱫ ᱦᱚᱲᱟᱜ ᱠᱟᱹᱢᱤ ᱞᱮᱠᱟ ᱦᱚᱸ ᱥᱟᱵ ᱠᱟᱱᱟ, ᱞᱟᱹᱭ ᱜᱟᱱᱚᱜᱼᱟ᱾ ᱡᱟᱦᱟᱸ ᱥᱮᱨᱮᱧ ᱠᱟᱛᱷᱟᱭ ᱨᱚᱲ ᱮᱫᱟᱭ, ᱯᱟᱱᱛᱮ ᱛᱮᱞᱟᱝ ᱫᱩᱲᱩᱵ ᱠᱟᱱᱟ ᱥᱟᱹᱨᱤ ᱫᱷᱚᱨᱚᱢ ᱟᱨ ᱯᱟᱧᱪᱮᱛ ᱵᱩᱨᱩ ᱫᱚ ᱡᱟᱹᱱᱤᱡ ᱠᱷᱟᱱ ᱯᱟᱱᱛᱮ ᱠᱚᱨᱮᱱᱟᱜ ᱠᱟᱹᱢᱤ ᱦᱚᱨᱟ ᱜᱮ ᱥᱟᱵ ᱠᱟᱫᱟᱭ᱾ ᱟᱨ ᱱᱚᱰᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ, ᱚᱱᱟ ᱫᱚ ᱡᱟᱦᱟᱸᱧ ᱞᱟᱹᱭ ᱠᱮᱫᱟ ᱡᱩᱞᱩᱜ ᱤᱯᱤᱞ ᱞᱮᱠᱟ, ᱱᱤᱭᱟᱹ ᱥᱟᱱᱟᱢ ᱫᱮᱥ ᱫᱤᱥᱚᱢ ᱨᱮᱱ ᱥᱟᱱᱛᱟᱲ ᱠᱚ ᱥᱟᱹᱨᱤ ᱫᱷᱚᱨᱚᱢ ᱨᱮ ᱢᱤᱫ ᱥᱩᱛᱟᱹᱢ ᱨᱮ ᱛᱚᱞ ᱨᱮᱱᱟᱜ ᱠᱟᱹᱢᱤ ᱦᱚᱨᱟ ᱥᱟᱯᱲᱟᱣ ᱠᱟᱱᱟ᱾ ᱯᱳᱭᱞᱳ ᱨᱮ ᱜᱩᱨᱩ ᱵᱟᱵᱟ ᱡᱚᱦᱟᱨ ᱜᱮ ᱠᱷᱟᱡ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱦᱚᱸᱜᱼᱚᱭ ᱛᱮᱦᱮᱧ 8 ᱵᱚᱪᱷᱚᱨ ᱞᱮᱵᱮᱫ ᱠᱮᱜᱼᱟᱭ ᱛᱮᱦᱮᱧᱟᱜ ᱱᱤᱭᱟᱹ ᱯᱟᱧᱪᱮᱛ ᱵᱩᱨᱩ ᱢᱟᱨᱟᱝ ᱵᱩᱨᱩ ᱠᱟᱹᱢᱤ ᱦᱚᱨᱟ ᱨᱮ, ᱟᱨ ᱯᱳᱭᱞᱳ ᱥᱮᱨᱢᱟ ᱨᱮ ᱚᱠᱟ ᱞᱮᱠᱟ ᱟᱹᱭᱠᱟᱹᱣ ᱟᱨ ᱱᱤᱭᱟᱹ 8 ᱵᱚᱪᱷᱚᱨ ᱯᱚᱨ ᱪᱮᱫ ᱞᱮᱠᱟ ᱠᱷᱟᱡ? ᱦᱮᱸ, ᱱᱤᱛᱚᱜ ᱫᱚ ᱱᱚᱣᱟ ᱫᱤᱱ ᱯᱟᱨᱚᱢ ᱞᱮᱱᱠᱷᱟᱱ ᱜᱮ ᱦᱚᱲᱟᱜ ᱡᱤᱣᱤ ᱡᱟᱹᱛᱤ ᱨᱮ ᱱᱚᱣᱟ ᱨᱮᱱᱟᱜ ᱠᱟᱛᱷᱟ ᱞᱟᱰᱟᱜᱚᱜᱼᱟ᱾ ᱱᱚᱣᱟ ᱨᱮ 8 ᱵᱚᱪᱷᱚᱨ ᱞᱟᱦᱟ ᱨᱮᱱᱟᱜ ᱥᱮ 8 ᱵᱚᱪᱷᱚᱨ ᱞᱟᱦᱟ ᱨᱮᱱᱟᱜ ᱡᱟᱦᱟᱸ ᱠᱟᱹᱢᱤ ᱦᱚᱨᱟ ᱛᱟᱦᱮᱸ ᱠᱟᱱᱟ, ᱚᱱᱟ ᱞᱟᱦᱟ ᱨᱮᱦᱚᱸ ᱛᱟᱦᱮᱸ ᱠᱟᱱᱟ, ᱚᱱᱟ ᱠᱷᱚᱱᱟᱜ ᱡᱮ ᱫᱟᱭᱤᱛᱛᱚᱭ ᱛᱟᱦᱮᱸ ᱠᱟᱱᱟ, ᱱᱚᱣᱟ ᱨᱮᱱᱟᱜ ᱠᱟᱛᱷᱟ ᱴᱷᱤᱠ ᱢᱚᱛᱚ ᱡᱤᱣᱤ ᱛᱟᱞᱟᱨᱮ ᱦᱚᱲᱟᱜ ᱢᱚᱱᱮᱨᱮ ᱥᱮ ᱢᱟᱨᱟᱝ ᱵᱩᱨᱩᱣᱟᱜ ᱫᱮᱵᱟ ᱥᱮᱵᱟ ᱨᱮᱱᱟᱜ ᱡᱟᱦᱟᱸ ᱢᱤᱫᱴᱟᱝ ᱠᱟᱹᱢᱤ ᱦᱚᱨᱟ ᱱᱚᱣᱟ ᱱᱮᱢᱟᱪᱟᱨ ᱛᱟᱞᱟᱛᱮ ᱵᱟᱝ ᱯᱟᱱᱛᱮ ᱞᱮᱱᱟ᱾ ᱱᱤᱛᱚᱜ ᱫᱚ 8 ᱵᱚᱪᱷᱚᱨ ᱯᱚᱨᱮ ᱫᱚ ᱱᱤᱛᱚᱜ ᱫᱚ ᱱᱚᱰᱮ ᱞᱟᱠᱷᱚ ᱦᱚᱲᱟᱜ ᱥᱚᱢᱟᱜᱚᱢ ᱦᱩᱭᱩᱜ ᱠᱟᱱᱟ᱾ ᱱᱚᱰᱮᱱᱟᱜ ᱢᱤᱫᱴᱟᱝ ᱵᱳᱭᱥᱤᱥᱴᱚ ᱠᱟᱱᱟ, ᱦᱚᱲ ᱚᱠᱚᱭ ᱦᱚᱲ ᱦᱚᱸ ᱱᱚᱰᱮ ᱛᱟᱹᱠᱤᱡ ᱛᱟᱯᱟᱠᱤᱡ ᱵᱟᱹᱱᱩᱜᱼᱟ᱾ ᱥᱟᱱᱟᱢ ᱦᱚᱲᱜᱮ ᱱᱟᱭᱛᱮ ᱱᱟᱯᱟᱭ ᱛᱮ ᱟᱠᱚ ᱱᱤᱡᱮᱨᱟᱜ ᱡᱤᱣᱤ ᱨᱮ ᱥᱩᱯᱨᱩᱫ ᱠᱟᱛᱮᱫ, ᱯᱨᱚᱛᱛᱮᱠᱴᱤ ᱦᱚᱲ ᱟᱯᱱᱟᱨ ᱠᱟᱛᱷᱟ ᱢᱮᱱ ᱠᱟᱛᱮᱫ ᱢᱟᱨᱟᱝ ᱵᱩᱨᱩ ᱡᱟᱦᱮᱨ ᱱᱚᱰᱮ ᱯᱟᱧᱪᱮᱛ ᱵᱩᱨᱩ ᱴᱷᱮᱱ ᱠᱚ ᱵᱚᱸᱜᱟ ᱵᱩᱨᱩ ᱫᱟᱲᱮᱭᱟᱜ ᱠᱟᱱᱟ᱾ ᱟᱫᱚ ᱱᱤᱛᱚᱜ ᱡᱚᱛᱚ ᱠᱷᱚᱱᱟᱜ ᱢᱟᱨᱟᱝ ᱞᱚᱠᱠᱷᱚᱱ ᱦᱩᱭᱩᱜ ᱠᱟᱱᱟ ᱜᱚᱜᱚ ᱠᱚ᱾ ᱜᱚᱜᱚ ᱠᱚᱜᱮ ᱟᱵᱚ ᱫᱚ ᱥᱚᱢᱟᱡᱽ ᱨᱮᱱ ᱡᱟᱦᱮᱨ ᱟᱭᱳᱣᱟᱜ ᱨᱩᱯ ᱨᱮ ᱢᱮᱱᱟᱜ ᱠᱚᱣᱟ, ᱡᱟᱦᱮᱨ ᱮᱨᱟ ᱨᱩᱯ ᱨᱮ ᱚᱲᱟᱜ ᱨᱮ ᱨᱚᱦᱚᱭ ᱢᱮᱱᱟᱜ ᱠᱚᱣᱟ᱾ ᱱᱩᱠᱩ ᱵᱚᱸᱜᱟ ᱵᱩᱨᱩ ᱴᱷᱮᱱ ᱟᱠᱚ ᱥᱚᱢᱟᱡᱽ ᱨᱮᱱᱟᱜ, ᱟᱠᱚᱣᱟᱜ ᱜᱷᱟᱨᱚᱸᱡᱽ ᱨᱮᱱᱟᱜ, ᱟᱠᱚᱣᱟᱜ ᱡᱤᱣᱤ ᱨᱮᱱᱟᱜ ᱛᱤᱱᱟᱹᱜ ᱨᱚᱠᱚᱢᱟᱜ ᱟᱠᱚᱣᱟᱜ ᱡᱟᱦᱟᱸ ᱛᱷᱩᱢ ᱫᱟᱲᱮ ᱦᱟᱛᱟᱣ, ᱠᱚᱭ ᱨᱮᱱᱟᱜ ᱠᱚᱭ ᱦᱟᱛᱟᱣ ᱫᱟᱠᱚ᱾ ᱱᱚᱣᱟ ᱱᱤᱛᱚᱜ ᱫᱚ ᱟᱹᱰᱤ ᱢᱚᱡᱽ ᱜᱮ, ᱱᱟᱯᱟᱭ ᱜᱮ, ᱡᱮ ᱱᱩᱱᱟᱹᱜ ᱦᱚᱲᱟᱜ, ᱞᱟᱠᱷᱚ ᱦᱚᱲᱟᱜ ᱥᱚᱢᱟᱜᱚᱢ ᱨᱮᱦᱚᱸ ᱦᱚᱲ ᱱᱩᱱᱟᱹᱜ ᱰᱤᱥᱤᱯᱞᱤᱱ ᱵᱷᱟᱵᱽ ᱛᱮᱠᱚ ᱱᱚᱜᱼᱚᱭ ᱞᱟᱭᱤᱱ ᱠᱟᱱᱟ ᱠᱚ᱾ ᱦᱟᱱᱮ ᱛᱤᱱᱟᱹᱜ ᱵᱷᱳᱨ ᱠᱷᱚᱱᱟᱜ ᱟᱹᱣᱨᱤ ᱢᱟᱨᱥᱟᱞᱟᱜ ᱠᱷᱚᱱᱟᱜ ᱠᱚ ᱞᱟᱭᱤᱱ ᱠᱟᱱᱟ ᱠᱚ᱾ ᱱᱚᱣᱟ ᱫᱚ 8 ᱵᱚᱪᱷᱚᱨ ᱞᱟᱦᱟ ᱨᱮᱫᱚ ᱩᱱᱟᱹᱜ ᱫᱚ ᱵᱟᱝ ᱛᱟᱦᱮᱸ ᱠᱟᱱᱟ, ᱛᱷᱚᱲᱟ ᱜᱮ ᱛᱟᱦᱮᱸ ᱠᱟᱱᱟ᱾ ᱱᱤᱛᱚᱜ ᱫᱚ ᱦᱩᱭ ᱠᱟᱱᱟ᱾ ᱱᱚᱰᱮ ᱟᱨᱦᱚᱸ ᱢᱤᱫᱴᱟᱝ, ᱛᱤᱱᱟᱹᱜ ᱦᱚᱲ ᱠᱚ ᱦᱤᱡᱩᱜ ᱱᱚᱰᱮ, ᱥᱟᱱᱟᱢ ᱦᱚᱲᱜᱮ ᱢᱟᱨᱟᱝ ᱵᱩᱨᱩᱣᱟᱜ ᱥᱳᱲᱮ ᱠᱚ ᱧᱟᱢᱟ᱾ ᱯᱷᱨᱤ ᱛᱮ ᱥᱟᱱᱟᱢ ᱦᱚᱲᱜᱮ, ᱡᱚᱛᱚ ᱦᱚᱲ ᱱᱚᱰᱮ ᱡᱚᱢ ᱠᱚ ᱵᱮᱵᱚᱥᱛᱷᱟ ᱱᱚᱣᱟ ᱱᱚᱰᱮ ᱠᱚᱢᱤᱴᱤ ᱠᱷᱚᱱᱟᱜ, ᱥᱟᱹᱨᱤ ᱫᱷᱚᱨᱚᱢ ᱵᱟᱹᱭᱥᱤ ᱥᱟᱹᱦᱤ ᱡᱩᱦᱤ ᱛᱮ ᱱᱚᱰᱮᱱ ᱡᱟᱦᱟᱸᱭ ᱠᱚᱢᱤᱴᱤ ᱥᱟᱨᱟᱢ ᱢᱟᱨᱟᱝ ᱵᱩᱨᱩ, ᱯᱟᱧᱪᱮᱛ ᱵᱩᱨᱩ ᱢᱟᱨᱟᱝ ᱵᱩᱨᱩ ᱵᱚᱸᱜᱟ ᱵᱩᱨᱩ ᱛᱷᱟᱱ, ᱥᱟᱹᱨᱤ ᱫᱷᱚᱨᱚᱢ ᱠᱚᱢᱤᱴᱤ ᱢᱮᱱᱟᱜ ᱫᱚ, ᱱᱩᱠᱩ ᱠᱚ ᱮᱨᱮᱧᱡᱽᱢᱮᱱᱴ ᱠᱟᱫᱟ, ᱵᱮᱵᱚᱥᱛᱷᱟ ᱠᱟᱫᱟ ᱠᱚ᱾ ᱥᱟᱱᱟᱢ ᱦᱚᱲᱜᱮ ᱵᱚᱸᱜᱟᱭᱟᱠᱚ, ᱡᱚᱢᱟᱠᱚ᱾ ᱟᱫᱚ ᱩᱱᱟᱹᱜ ᱱᱚᱣᱟ ᱵᱮᱯᱟᱨ ᱨᱮᱦᱚᱸ ᱫᱮᱥ ᱫᱤᱥᱚᱢ ᱦᱚᱲ ᱱᱚᱣᱟ ᱠᱚ ᱮᱢ ᱫᱟᱠᱚ, ᱪᱟᱞ ᱮᱫᱟᱠᱚ, ᱟᱨ ᱱᱚᱣᱟ ᱨᱮᱠᱚ ᱥᱩᱯᱨᱩᱫᱚᱜ ᱠᱟᱱᱟ ᱠᱚ, ᱚᱱᱟᱨᱮ ᱱᱤᱛᱚᱜ ᱟᱹᱰᱤ ᱵᱷᱟᱹᱨᱤ ᱵᱚᱞᱚᱱ ᱠᱟᱱᱟ ᱱᱚᱣᱟ ᱜᱮ᱾ ᱮᱠᱫᱚᱢ, ᱮᱠᱫᱚᱢ᱾ ᱱᱤᱛᱚᱝ ᱫᱚ ᱟᱵᱚᱨᱮᱱ ᱦᱩᱰᱤᱧ ᱵᱩ, ᱠᱟᱹᱴᱤᱡ ᱪᱩᱞᱩᱝ ᱠᱮᱢᱮᱨᱟ ᱟᱹᱪᱩᱨ ᱢᱮ ᱠᱷᱟᱡ, ᱱᱚᱰᱮ ᱢᱟᱹᱭ ᱛᱟᱠᱚ ᱧᱮᱞᱮᱫ ᱠᱚᱣᱟ ᱠᱷᱟᱡ, ᱦᱩᱰᱤᱧ ᱦᱩᱰᱤᱧ ᱠᱚ᱾ ᱟᱨ ᱩᱱᱠᱩᱣᱟᱜ ᱵᱟᱭᱤᱴ ᱯᱚᱨᱮᱧ ᱦᱟᱛᱟᱣᱟ ᱠᱷᱟᱡ᱾ ᱪᱮᱫᱟᱜ ᱤᱧ ᱞᱟᱹᱭᱫᱟ, ᱟᱵᱚᱨᱮᱱ ᱢᱟᱱᱮ ᱫᱤᱠᱩ ᱮᱠᱷᱚᱱ ᱯᱟᱥᱟᱯᱟᱥᱤ ᱜᱮ ᱢᱚᱱᱫᱤᱨ ᱨᱮ ᱵᱮᱥᱤ ᱵᱚᱱ ᱪᱟᱞᱟᱜᱼᱟ, ᱫᱩᱨᱜᱟ, ᱚᱱᱟ ᱪᱮᱫ ᱠᱚ ᱞᱟᱹᱭᱟ ᱠᱚ, ᱫᱟᱜ ᱫᱩᱞᱟ ᱠᱚ, ᱪᱮᱫ ᱠᱚ ᱞᱟᱹᱭᱟ ᱠᱚ, ᱥᱤᱵ ᱢᱚᱱᱫᱤᱨ᱾ ᱦᱳᱭ, ᱦᱳᱭ᱾ ᱦᱮᱸ, ᱥᱤᱵᱚᱨᱟᱛᱨᱤ, ᱫᱤᱠᱩ ᱥᱟᱶ ᱥᱟᱶᱛᱮ ᱟᱵᱚ ᱥᱟᱱᱛᱟᱲ ᱨᱮᱱ ᱢᱟᱹᱭ ᱠᱚ ᱥᱮ ᱵᱟᱹᱦᱩ ᱠᱚ ᱦᱚᱸ ᱱᱚᱝᱠᱟ ᱠᱚ ᱪᱟᱞᱟᱜ ᱛᱟᱵᱚᱱᱟ ᱠᱚ᱾ ᱟᱨ ᱪᱮᱫ ᱮᱢ ᱤᱫᱤᱭᱟ ᱞᱟᱹᱭᱟ, ᱱᱚᱰᱮ ᱢᱟᱨᱟᱝ ᱵᱩᱨᱩ ᱛᱷᱟᱱ ᱠᱷᱚᱱ ᱥᱮ ᱚᱠᱟᱴᱟᱜ ᱵᱷᱟᱜᱮ ᱛᱟᱵᱚᱱᱟ ᱠᱷᱟᱡ? ᱦᱳᱭ, ᱵᱟᱝ, ᱵᱟᱝ, ᱱᱚᱣᱟ ᱜᱮ ᱫᱮᱠᱷᱚ, ᱠᱟᱛᱷᱟ ᱦᱩᱭᱩᱜ ᱠᱟᱱᱟ, ᱟᱯᱱᱟᱨᱟᱜ ᱫᱚ ᱟᱯᱱᱟᱨ ᱵᱟᱵᱟ ᱜᱮ ᱜᱚᱝ ᱢᱮᱭᱟ, ᱦᱚᱲᱤᱡ ᱵᱟᱵᱟ ᱫᱚ ᱵᱟᱭ ᱜᱚᱝ ᱢᱮᱭᱟ᱾ ᱠᱟᱛᱷᱟ ᱦᱩᱭᱩᱜ ᱠᱟᱱᱟ, ᱩᱱᱠᱩ ᱨᱮᱱ ᱡᱟᱦᱟᱸᱭ ᱥᱤᱵ ᱠᱟᱱᱟᱭ, ᱩᱱᱤ ᱫᱚ ᱟᱵᱚᱨᱮᱱ ᱢᱟᱨᱟᱝ ᱵᱩᱨᱩ ᱫᱚᱭ ᱵᱟᱝ ᱠᱟᱱᱟ᱾ ᱟᱵᱚᱨᱮᱱ ᱫᱚ ᱢᱟᱨᱟᱝ ᱵᱩᱨᱩ ᱫᱚ ᱟᱵᱚ ᱥᱚᱢᱟᱡᱽ ᱛᱟᱞᱟᱨᱮ ᱢᱮᱱᱟᱭᱟ, ᱱᱩᱭ ᱫᱚ ᱟᱵᱚᱣᱟᱜ ᱱᱮᱢᱟᱪᱟᱨ ᱛᱟᱞᱟᱨᱮ ᱢᱮᱱᱟᱭᱟ, ᱡᱤᱣᱤ ᱛᱟᱞᱟᱨᱮ ᱢᱮᱱᱟᱭᱟ, ᱥᱤᱵ ᱫᱚ ᱵᱟᱹᱱᱩᱭᱟ᱾ ᱥᱤᱵ ᱫᱚ ᱩᱱᱠᱩ ᱫᱤᱠᱩᱣᱟᱜ ᱩᱱᱠᱩ ᱛᱟᱞᱟᱨᱮ ᱢᱮᱱᱟᱭᱟ᱾ ᱠᱟᱛᱷᱟ ᱦᱩᱭᱩᱜ ᱠᱟᱱᱟ, ᱢᱟᱨᱟᱝ ᱵᱩᱨᱩ ᱫᱚ ᱟᱵᱚ ᱫᱚ ᱱᱚᱣᱟ ᱫᱟᱲᱮᱭ ᱡᱚᱢ ᱛᱟᱵᱚᱱᱟ, ᱯᱩᱸᱰ ᱵᱚᱫᱟᱜ ᱢᱟᱭᱟᱢᱮ ᱡᱚᱢᱟ, ᱯᱩᱸᱰ ᱥᱤᱢᱟᱜ ᱢᱟᱭᱟᱢᱮ ᱡᱚᱢᱟ, ᱢᱮᱱᱠᱷᱟᱱ ᱥᱤᱵ ᱫᱚ ᱯᱩᱸᱰ ᱢᱟᱭᱟᱢ, ᱵᱚᱫᱟᱜ ᱢᱟᱭᱟᱢ ᱦᱚᱸ ᱵᱟᱭ ᱡᱚᱢᱟ ᱩᱱᱤ, ᱟᱨ ᱥᱮ ᱱᱚᱣᱟ ᱯᱩᱸᱰ ᱥᱤᱢ ᱦᱚᱸ ᱵᱟᱭ ᱡᱚᱢᱮᱭᱟ᱾ ᱩᱱᱠᱩ ᱫᱚ ᱵᱮᱞ ᱯᱟᱛᱟ, ᱵᱮᱞ ᱥᱟᱠᱟᱢᱮ ᱦᱟᱛᱟᱣᱟ, ᱩᱱᱤ ᱫᱚ ᱜᱮᱸᱡᱟᱭ ᱧᱩᱭᱟ᱾ ᱟᱵᱚ ᱢᱟᱨᱟᱝ ᱵᱩᱨᱩ ᱫᱚ ᱚᱱᱠᱟᱱ ᱤᱭᱟᱹ ᱫᱚ ᱵᱟᱝ ᱠᱟᱱᱟᱭ᱾ ᱩᱱᱠᱩ ᱫᱚ ᱩᱱᱠᱩ ᱞᱮᱠᱟ, ᱟᱵᱚ ᱟᱵᱚ ᱞᱮᱠᱟ᱾ ᱛᱟᱦᱚᱞᱮ ᱩᱱᱫᱤᱱ ᱫᱚ ᱱᱚᱣᱟ ᱨᱮᱱᱟᱜ ᱵᱮᱵᱚᱥᱛᱷᱟ ᱟᱵᱚ ᱢᱟᱨᱟᱝ ᱵᱩᱨᱩᱣᱟᱜ ᱫᱮᱵᱟ ᱥᱮᱵᱟ ᱵᱟᱝ ᱛᱟᱦᱮᱸ ᱠᱟᱱ ᱠᱷᱟᱹᱛᱤᱨ ᱛᱮ ᱜᱚᱜᱚ ᱠᱚ ᱩᱱᱠᱩ ᱥᱤᱵ, ᱢᱟᱨᱟᱝ ᱵᱩᱨᱩ ᱢᱮᱱ ᱠᱟᱛᱮ ᱥᱤᱵ ᱴᱷᱮᱱ ᱠᱚ ᱥᱮᱱᱚᱜ ᱠᱟᱱ ᱛᱟᱦᱮᱸᱫ᱾ ᱱᱤᱛᱚᱜ ᱫᱚ ᱟᱵᱚ ᱱᱚᱣᱟ ᱠᱟᱛᱷᱟ ᱯᱨᱚᱪᱟᱨ ᱯᱨᱚᱥᱟᱨ ᱦᱮᱡ ᱟᱠᱟᱱᱟ ᱡᱮ ᱟᱵᱚ ᱢᱟᱨᱟᱝ ᱵᱩᱨᱩ ᱫᱚ ᱥᱤᱵ ᱫᱚᱭ ᱵᱟᱝ ᱠᱟᱱᱟ᱾ ᱢᱟᱨᱟᱝ ᱵᱩᱨᱩ ᱪᱷᱟᱲᱟ ᱟᱵᱚ ᱵᱟᱧᱪᱟᱣ ᱰᱟᱦᱟᱨ ᱜᱮ ᱵᱟᱹᱱᱩᱜ ᱛᱟᱵᱚᱱᱟ᱾ ᱟᱵᱚ ᱢᱟᱨᱟᱝ ᱵᱩᱨᱩ ᱪᱷᱟᱲᱟ ᱢᱤᱫᱴᱟᱝ ᱜᱤᱫᱽᱨᱟᱹ ᱟᱵᱚ ᱫᱚ ᱚᱠᱚᱭ ᱪᱷᱩᱛ ᱠᱷᱚᱱᱟᱜ ᱨᱟᱠᱟᱵᱮ ᱛᱟᱵᱚᱱᱟ? ᱥᱤᱵᱮ ᱨᱟᱠᱟᱵ ᱫᱟᱲᱮᱭᱟᱭ ᱛᱟᱵᱚᱱᱟ? ᱟᱵᱚ ᱪᱷᱟᱹᱴᱭᱟᱹᱨ ᱫᱟᱲᱮᱭᱟᱵᱚᱱᱟᱭ? ᱵᱟᱭ ᱫᱟᱲᱮᱭᱟᱜᱼᱟ᱾ ᱢᱟᱨᱟᱝ ᱵᱩᱨᱩ ᱵᱮᱜᱚᱨ ᱟᱵᱚ ᱠᱤ ᱥᱤᱵ ᱠᱤ ᱵᱟᱹᱦᱩᱭ ᱟᱹᱜᱩ ᱫᱟᱲᱮᱭᱟᱵᱚᱱᱟ? ᱵᱟᱹᱦᱩᱭ ᱵᱟᱹᱱᱤᱡᱽ ᱫᱟᱲᱮᱭᱟᱵᱚᱱᱟ? ᱡᱟᱶᱟᱭ ᱵᱟᱹᱱᱤᱡᱽ ᱫᱟᱲᱮᱭᱟᱵᱚᱱᱟ? ᱟᱨ ᱢᱟᱨᱟᱝ ᱵᱩᱨᱩᱭ ᱞᱟᱜᱟᱜᱼᱟ᱾ ᱚᱱᱟᱛᱮ ᱟᱵᱚ ᱢᱟᱨᱟᱝ ᱵᱩᱨᱩ ᱜᱮ ᱟᱥᱚᱞ ᱠᱟᱱᱟ᱾ ᱢᱟᱨᱟᱝ ᱵᱩᱨᱩ ᱵᱟᱭ ᱛᱟᱦᱮᱸ ᱞᱮᱱᱠᱷᱟᱱ ᱫᱚ ᱡᱮᱞᱮᱧ ᱰᱟᱦᱟᱨ ᱨᱮ ᱥᱤᱵ ᱠᱤ ᱟᱹᱭᱩᱨ ᱵᱚᱱᱟᱭ? ᱵᱟᱭ ᱟᱹᱭᱩᱨ ᱵᱚᱱᱟ᱾ ᱛᱟᱦᱚᱞᱮ ᱢᱟᱨᱟᱝ ᱵᱩᱨᱩ ᱜᱮ ᱟᱵᱚ ᱡᱮᱞᱮᱧ ᱰᱟᱦᱟᱨ ᱥᱮᱱ ᱠᱟᱛᱮ ᱟᱵᱚᱨᱮ ᱜᱚᱡ ᱜᱩᱨ ᱟᱠᱟᱱ ᱡᱟᱦᱟᱸᱭ ᱟᱵᱚ ᱦᱟᱯᱲᱟᱢ ᱠᱚ ᱵᱚᱸᱜᱟ ᱛᱟᱞᱟ ᱠᱚᱣᱟᱭ, ᱯᱤᱲᱦᱤ ᱯᱤᱲᱦᱤ ᱯᱮ ᱯᱤᱲᱦᱤ ᱵᱚᱸᱜᱟ ᱥᱮ ᱯᱩᱨᱩᱥᱮ ᱢᱤᱞᱮ ᱠᱚᱣᱟᱭ, ᱜᱷᱚᱴᱮ ᱠᱚᱣᱟᱭ᱾ ᱛᱟᱦᱚᱞᱮ ᱚᱱᱟ ᱞᱮᱠᱟᱛᱮ ᱢᱤᱫᱴᱟᱝ ᱠᱟᱛᱷᱟ ᱟᱵᱚ ᱫᱮᱥ ᱫᱤᱥᱚᱢ ᱨᱮᱱ ᱟᱭᱳ ᱠᱚ, ᱵᱟᱵᱟ ᱠᱚ, ᱜᱤᱫᱽᱨᱟᱹ ᱠᱚ, ᱯᱤᱫᱟᱹᱨ ᱠᱚ ᱥᱟᱱᱟᱢ ᱵᱩᱡᱽ ᱫᱚᱨᱠᱟᱨᱚᱜ ᱠᱟᱱᱟ ᱡᱮ ᱵᱟᱝ, ᱱᱚᱣᱟ ᱫᱚ ᱟᱵᱚ ᱦᱟᱸᱰᱮ ᱢᱟᱨᱟᱝ ᱵᱩᱨᱩ ᱴᱷᱮᱱ ᱜᱮ ᱟᱵᱚ ᱫᱚᱵᱚᱱ ᱥᱩᱯᱨᱩᱫᱚᱜᱼᱟ᱾ ᱟᱵᱚ ᱫᱚ ᱱᱚᱣᱟ ᱤᱭᱟᱹ ᱴᱷᱮᱱ ᱫᱚ ᱵᱟᱵᱚᱱ ᱥᱩᱯᱨᱩᱫᱚᱜᱼᱟ, ᱥᱤᱵ ᱴᱷᱮᱱ ᱫᱚ ᱵᱟᱵᱚᱱ ᱥᱩᱯᱨᱩᱫᱟ᱾ ᱥᱤᱵ ᱫᱚ ᱩᱱᱠᱩ ᱫᱚ ᱦᱤᱱᱫᱩᱠᱚᱨᱚᱱ ᱨᱮᱱᱟᱜ ᱠᱟᱹᱢᱤ ᱠᱟᱱᱟ, ᱩᱱᱠᱩ ᱩᱱᱠᱩ ᱞᱮᱠᱟ, ᱟᱵᱚ ᱟᱵᱚ ᱞᱮᱠᱟ᱾ ᱚᱱᱟᱛᱮ ᱱᱚᱣᱟ ᱤᱧ ᱞᱟᱹᱭᱫᱟ, ᱟᱵᱚ ᱱᱚᱰᱮ ᱫᱚ ᱢᱟᱨᱟᱝ ᱵᱩᱨᱩ ᱫᱚ ᱥᱤᱵ ᱫᱚ ᱵᱟᱝ ᱠᱟᱱᱟ᱾ ᱟᱵᱚ ᱱᱚᱰᱮ ᱵᱚᱸᱜᱟ ᱵᱩᱨᱩ ᱨᱮᱱᱟᱜ ᱟᱵᱚ ᱫᱷᱚᱨᱚᱱ ᱟᱞᱟᱫᱟ ᱛᱟᱵᱚᱱ᱾ ᱟᱵᱚ ᱱᱚᱣᱟ ᱫᱤᱥᱚᱢ ᱨᱮᱱᱟᱜ ᱡᱮ ᱛᱤᱱᱟᱹᱜ ᱡᱟᱦᱟᱸ ᱠᱟᱹᱢᱤ ᱦᱚᱨᱟ ᱠᱚ ᱢᱮᱱᱟᱜ ᱠᱚᱫᱚ, ᱟᱵᱚᱣᱟᱜ ᱢᱟᱨᱟᱝ ᱵᱩᱨᱩ ᱵᱮᱜᱚᱨ ᱡᱤᱣᱤ ᱨᱮᱱᱟᱜ ᱪᱮᱫ ᱦᱚᱸ ᱵᱟᱹᱱᱩᱜ ᱛᱟᱵᱚᱱᱟ᱾ ᱟᱵᱚ ᱢᱟᱨᱟᱝ ᱵᱩᱨᱩ ᱪᱷᱟᱲᱟ ᱢᱤᱫ ᱫᱤᱱ ᱦᱚᱸ ᱵᱟᱵᱚᱱ ᱪᱟᱞᱟᱣ ᱫᱟᱲᱮᱭᱟᱜᱼᱟ᱾ ᱦᱮᱸ᱾ ᱱᱚᱜᱼᱚ ᱱᱚᱣᱟ ᱠᱟᱛᱷᱟ᱾ ᱮᱠᱫᱚᱢ, ᱮᱠᱫᱚᱢ᱾ ᱡᱟᱦᱟᱸ ᱠᱟᱛᱷᱟ ᱠᱚ ᱟᱵᱚᱨᱮᱱ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱱᱤᱭᱟᱹ ᱥᱟᱱᱛᱟᱞᱤ ᱴᱩᱰᱮ ᱛᱟᱞᱟᱛᱮ ᱵᱩᱡᱽ ᱦᱟᱛᱟᱣ ᱨᱮᱱᱟᱜ ᱞᱟᱹᱠᱛᱤ ᱠᱟᱱ ᱛᱟᱵᱚᱱᱟ᱾ ᱡᱟᱦᱟᱸᱭ ᱟᱹᱰᱤ ᱦᱚᱲ ᱥᱤᱵᱚᱨᱟᱛᱨᱤ ᱨᱮ ᱵᱚᱸᱜᱟ ᱮᱢ, ᱯᱩᱡᱟᱹ ᱵᱚᱱ ᱮᱢ ᱪᱟᱞᱟᱜ ᱜᱮᱭᱟ ᱵᱚᱱ, ᱚᱛᱷᱚᱪᱚ ᱩᱱᱤ ᱥᱤᱵ ᱫᱚ ᱥᱮ ᱚᱠᱚᱭ ᱟᱠᱟ ᱵᱟᱝ ᱫᱚ ᱪᱷᱟᱹᱴᱭᱟᱹᱨ ᱨᱮ, ᱵᱟᱝ ᱫᱚ ᱵᱟᱯᱞᱟ ᱨᱮ, ᱵᱟᱝ ᱫᱚ ᱵᱷᱟᱸᱰᱟᱱ ᱨᱮ, ᱚᱠᱟ ᱠᱟᱹᱢᱤ ᱨᱮᱦᱚᱸ ᱵᱟᱭ ᱞᱟᱜᱟᱜ ᱛᱟᱵᱚᱱᱟ᱾ ᱡᱟᱦᱟᱸ ᱫᱚ ᱜᱩᱨᱩ ᱵᱟᱵᱟᱭ ᱢᱮᱱ ᱠᱮᱫᱟᱭ, ᱟᱵᱚᱱᱟᱜ ᱵᱤᱦᱟᱹ ᱵᱟᱯᱞᱟ ᱨᱮ ᱥᱟᱱᱟᱢᱟᱜ ᱵᱚᱸᱜᱟ ᱵᱩᱨᱩ ᱨᱮᱜᱮ ᱢᱟᱨᱟᱝ ᱵᱩᱨᱩ ᱫᱚ ᱞᱟᱜᱟᱜᱼᱟ, ᱥᱤᱵ ᱫᱚ ᱵᱟᱭ ᱞᱟᱜᱟᱜᱼᱟ᱾ ᱟᱹᱰᱤ ᱦᱚᱲ ᱠᱚ ᱱᱚᱝᱠᱟ ᱠᱚ ᱞᱟᱹᱭ ᱠᱮᱫᱟ, ᱟᱢ ᱚᱱᱟᱢ ᱞᱟᱹᱭ ᱯᱷᱟᱨᱪᱟ ᱠᱮᱫᱟ ᱡᱮ ᱵᱟᱝ, ᱥᱤᱵ ᱫᱚ ᱵᱟᱝ ᱠᱟᱱᱟᱭ᱾ ᱟᱨ ᱱᱤᱛᱚᱝ ᱡᱟᱦᱟᱸ ᱢᱟᱱᱮ ᱯᱟᱧᱪᱮᱛ ᱵᱩᱨᱩ ᱥᱟᱹᱨᱤ ᱫᱷᱚᱨᱚᱢ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤᱭᱟᱜ ᱫᱤᱥ ᱦᱩᱫᱤᱥ ᱥᱮ ᱩᱭᱦᱟᱹᱨ ᱵᱷᱟᱵᱽᱱᱟ ᱫᱚ ᱚᱠᱟ ᱞᱮᱠᱟ? ᱦᱮᱸ, ᱥᱟᱹᱨᱤ ᱫᱷᱚᱨᱚᱢ ᱵᱟᱭᱥᱤᱭᱟᱜ ᱫᱤᱥ ᱦᱩᱫᱤᱥ ᱦᱩᱭᱩᱜ ᱠᱟᱱᱟ ᱥᱟᱱᱛᱟᱲ ᱡᱟᱹᱛᱤ ᱟᱠᱚᱣᱟᱜ ᱫᱷᱚᱨᱚᱢ ᱨᱮ ᱵᱟᱧᱪᱟᱣ ᱠᱚ ᱛᱟᱦᱮᱱ ᱢᱟ᱾ ᱟᱵᱚ ᱫᱚ ᱚᱠᱚᱭ ᱠᱚ ᱤᱥᱟᱹᱭᱮᱫ ᱵᱚᱱᱟ, ᱚᱠᱚᱭ ᱠᱚ ᱦᱤᱱᱫᱩᱭᱮᱫ ᱵᱚᱱᱟ, ᱚᱠᱚᱭ ᱠᱚ ᱢᱩᱸᱰᱟᱹ ᱞᱟᱲᱠᱟ ᱮᱴᱟᱜ ᱟᱹᱫᱤᱵᱟᱹᱥᱤ ᱨᱮᱠᱚ ᱜᱚᱦᱚᱲᱮᱫ ᱵᱚᱱᱟ, ᱢᱮᱱᱠᱷᱟᱱ ᱟᱵᱚ ᱥᱟᱱᱛᱟᱲ ᱡᱟᱹᱛᱤ ᱚᱱᱟ ᱯᱚᱭᱫᱚᱝ ᱡᱟᱹᱛᱤ ᱫᱚ ᱵᱟᱝ ᱠᱟᱱᱟ᱾ ᱟᱵᱚᱣᱟᱜ ᱱᱤᱡᱮᱨ ᱥᱟᱱᱟᱢ ᱜᱷᱟᱨᱟᱱᱟ ᱢᱮᱱᱟᱜᱼᱟ, ᱵᱮᱵᱚᱥᱛᱷᱟ ᱢᱮᱱᱟᱜᱼᱟ, ᱟᱵᱚᱣᱟᱜ ᱢᱟᱹᱡᱷᱤ ᱥᱤᱥᱴᱮᱢ ᱢᱮᱱᱟᱜᱼᱟ᱾ ᱫᱷᱟᱹᱨᱛᱤ ᱨᱮ ᱚᱠᱚᱭ ᱡᱟᱹᱛᱤᱭᱟᱜ ᱱᱚᱣᱟ ᱵᱟᱹᱱᱩᱜᱼᱟ᱾ ᱚᱱᱟ ᱞᱮᱠᱟᱛᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤᱭᱟᱜ ᱠᱟᱹᱢᱤ ᱦᱚᱨᱟ ᱠᱟᱱᱟ ᱫᱮᱥ ᱫᱤᱥᱚᱢ ᱨᱮ ᱡᱟᱛᱮ ᱥᱟᱱᱛᱟᱲ ᱡᱟᱹᱛᱤ ᱟᱯᱱᱟᱨᱟᱜ ᱫᱷᱚᱨᱚᱢ ᱨᱮ ᱟᱯᱱᱟᱨ ᱦᱟᱹᱲᱩᱵ ᱠᱟᱛᱮ ᱠᱚ ᱛᱟᱦᱮᱱ, ᱱᱚᱣᱟ ᱨᱮᱱᱟᱜ ᱵᱮᱵᱚᱥᱛᱷᱟ ᱯᱨᱚᱪᱟᱨ ᱯᱨᱚᱥᱟᱨ ᱨᱮ ᱢᱮᱱᱟᱭᱟ᱾ ᱠᱟᱛᱷᱟ ᱦᱩᱭᱩᱜ ᱠᱟᱱᱟ, ᱟᱵᱚᱣᱟᱜ ᱫᱷᱚᱨᱚᱢ ᱨᱮᱜᱮ ᱡᱟᱹᱛᱤ ᱨᱮᱱᱟᱜ ᱥᱚᱛᱛᱟ ᱢᱮᱱᱟᱜᱼᱟ᱾ ᱫᱷᱚᱨᱚᱢ ᱵᱮᱲᱦᱟᱭ ᱛᱮ ᱥᱚᱢᱟᱡᱽ, ᱥᱚᱢᱟᱡᱽ ᱵᱮᱲᱦᱟᱭ ᱛᱮ ᱡᱟᱹᱛᱤ᱾ ᱡᱩᱫᱤ ᱟᱵᱚ ᱡᱟᱹᱛᱤ, ᱫᱷᱚᱨᱚᱢ ᱢᱩᱪᱟᱹᱫ ᱮᱱᱟ, ᱡᱟᱹᱛᱤ ᱠᱚ ᱢᱩᱪᱟᱹᱫᱚᱜᱼᱟ᱾ ᱚᱱᱟᱛᱮ ᱟᱵᱚ ᱱᱚᱣᱟ ᱱᱮᱢᱟᱪᱟᱨ ᱜᱮ ᱫᱷᱚᱨᱚᱢ ᱠᱟᱱᱟ᱾ ᱱᱮᱢᱟᱪᱟᱨ ᱨᱮ ᱡᱩᱫᱤ ᱵᱟᱵᱚᱱ ᱛᱟᱦᱮᱱᱟ, ᱢᱤᱫᱴᱟᱝ ᱱᱮᱢᱟᱪᱟᱨ ᱨᱮᱱᱟᱜ ᱥᱤᱥᱴᱮᱢ ᱢᱮᱱᱟᱜᱼᱟ᱾ ᱟᱵᱚᱣᱟᱜ ᱥᱟᱱᱟᱢ ᱵᱚᱸᱜᱟ ᱵᱩᱨᱩ ᱱᱤᱭᱟᱹ ᱟᱵᱚᱣᱟᱜ ᱛᱟᱞᱟᱨᱮ ᱢᱮᱱᱟᱜᱼᱟ, ᱟᱵᱚᱣᱟᱜ ᱥᱮᱨᱮᱧ ᱢᱮᱱᱟᱜᱼᱟ, ᱡᱟᱦᱟᱸ ᱥᱮᱨᱮᱧ ᱛᱮ ᱟᱵᱚ ᱫᱤᱥᱚᱢ ᱟᱵᱚ ᱵᱚᱸᱜᱟ ᱠᱚ ᱟᱬᱜᱚᱱ ᱛᱟᱵᱚᱱᱟ, ᱡᱟᱦᱟᱸ ᱚᱬᱦᱮ ᱨᱮ ᱟᱵᱚᱣᱟᱜ ᱱᱚᱣᱟ ᱡᱤᱣᱤ ᱨᱮ, ᱡᱤᱣᱤ ᱛᱟᱞᱟᱨᱮ ᱱᱚᱣᱟ ᱠᱟᱛᱷᱟ ᱛᱟᱨᱠᱚᱜ ᱛᱟᱵᱚᱱᱟ, ᱚᱱᱟ ᱫᱷᱚᱨᱚᱢ ᱛᱮᱜᱮ ᱢᱮᱱᱟᱜᱼᱟ᱾ ᱚᱱᱟ ᱦᱚᱛᱮᱡ ᱛᱮ ᱥᱟᱹᱨᱤ ᱫᱷᱚᱨᱚᱢ ᱵᱟᱹᱭᱥᱤ ᱠᱷᱚᱡᱚᱜ ᱠᱟᱱᱟ ᱡᱮ ᱫᱮᱥ ᱫᱤᱥᱚᱢ ᱨᱮᱱ ᱥᱟᱱᱟᱢ ᱦᱚᱲ ᱴᱷᱮᱱ ᱱᱚᱣᱟ ᱱᱮᱦᱚᱨᱮ ᱫᱚᱦᱚᱭᱮᱫᱟ, ᱥᱟᱱᱟᱢ ᱥᱟᱱᱛᱟᱲ ᱡᱟᱹᱛᱤ ᱜᱮ ᱦᱚᱲ ᱦᱚᱯᱚᱱ ᱠᱚᱫᱚ ᱟᱵᱚ ᱫᱚ ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ᱾ ᱟᱵᱚᱣᱟᱜ ᱥᱟᱹᱨᱤ ᱫᱷᱚᱨᱚᱢ ᱨᱮᱭᱟᱜ ᱛᱮᱫ ᱫᱚ ᱫᱟᱨᱮ ᱨᱮᱫᱚ ᱵᱟᱝ ᱡᱚᱜᱼᱟ, ᱥᱮ ᱟᱵᱚ ᱚᱛ ᱨᱮᱦᱚᱸ ᱵᱟᱝ ᱫᱟᱜᱼᱟ᱾ ᱱᱚᱣᱟ ᱫᱚ ᱥᱚᱢᱟᱡᱽ ᱡᱤᱣᱤ ᱛᱟᱞᱟᱨᱮ ᱦᱩᱭᱩᱜᱼᱟ᱾ ᱟᱹᱛᱩ ᱨᱮ ᱢᱟᱹᱡᱷᱤ ᱛᱷᱟᱱ, ᱡᱟᱦᱮᱨ ᱛᱷᱟᱱ, ᱥᱮᱵᱟ ᱫᱮᱵᱟ ᱛᱟᱞᱟᱛᱮ ᱟᱵᱚ ᱫᱚ ᱡᱟᱹᱛᱤ ᱵᱟᱧᱪᱟᱣ ᱵᱚᱱ ᱛᱟᱦᱮᱱᱟ, ᱥᱟᱹᱨᱤ ᱫᱷᱚᱨᱚᱢ ᱛᱟᱦᱮᱱᱟ᱾ ᱟᱵᱚᱣᱟᱜ ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱟᱵᱚ ᱴᱟᱢᱟᱠ ᱛᱩᱢᱫᱟᱜ ᱵᱚᱱ ᱨᱩᱭᱟ, ᱟᱵᱚ ᱫᱚ ᱥᱩᱱᱩᱢ ᱥᱟᱥᱟᱝ ᱵᱚᱱ ᱚᱡᱚᱜᱟ, ᱪᱟᱲᱦᱟᱣᱟ, ᱛᱚᱵᱮ ᱛᱚ ᱡᱟᱹᱛᱤ ᱛᱟᱦᱮᱱ ᱛᱟᱵᱚᱱᱟ᱾ ᱟᱵᱚ ᱡᱩᱫᱤ ᱱᱤᱛᱚᱜ ᱵᱷᱤᱰᱤᱭᱳ ᱠᱟᱱᱟ, ᱠᱮᱥᱮᱴ ᱠᱟᱛᱮ ᱵᱚᱱ ᱟᱵᱚ ᱪᱷᱚᱯᱚᱞ ᱨᱮᱵᱚᱱ ᱮᱱᱮᱡ ᱠᱮᱫᱟ, ᱴᱟᱢᱟᱠ ᱛᱩᱢᱫᱟᱜ ᱵᱟᱵᱚᱱ ᱨᱩ ᱞᱮᱫᱟ, ᱛᱟᱦᱚᱞᱮ ᱠᱷᱟᱱ ᱡᱟᱹᱛᱤ ᱪᱤᱠᱟᱹᱛᱮ ᱛᱟᱦᱮᱱᱟ? ᱚᱱᱟᱛᱮ ᱥᱟᱱᱟᱢ ᱦᱚᱲᱜᱮ ᱟᱵᱚ ᱵᱚᱸᱜᱟ ᱵᱩᱨᱩ ᱨᱮᱵᱚᱱ ᱛᱟᱦᱮᱱᱟ᱾ ᱟᱵᱚ ᱵᱟᱝ ᱵᱚᱸᱜᱟ ᱠᱟᱛᱮᱫ ᱚᱠᱚᱭ ᱦᱚᱸ ᱫᱟᱜ ᱵᱟᱵᱚᱱ ᱧᱩᱭᱟ᱾ ᱥᱟᱱᱟᱢ ᱦᱚᱲᱜᱮ ᱟᱵᱚ ᱵᱚᱸᱜᱟ ᱤᱛᱟᱹᱫ ᱡᱚᱢ ᱦᱚᱲ ᱠᱟᱱᱟ ᱵᱚᱱ᱾ ᱟᱵᱚᱨᱮᱱ ᱥᱟᱱᱟᱢ ᱦᱚᱲᱜᱮ ᱥᱟᱹᱨᱤ ᱫᱷᱚᱨᱚᱢ ᱵᱟᱹᱭᱥᱤ ᱱᱚᱣᱟ ᱠᱟᱛᱷᱟᱭ ᱯᱨᱚᱪᱟᱨ ᱮᱫᱟ, ᱛᱤᱱᱟᱹᱜ ᱟᱵᱚ ᱫᱚ, ᱢᱟᱱᱮ, ᱟᱵᱚ ᱡᱤᱞ ᱵᱚᱱ ᱡᱚᱢ ᱫᱚ, ᱠᱷᱟᱫᱽᱫᱚ ᱞᱮᱠᱟᱛᱮ ᱵᱚᱱ ᱦᱟᱛᱟᱣ ᱫᱚ, ᱩᱱᱠᱩ ᱫᱚ ᱵᱚᱸᱜᱟ ᱴᱷᱮᱱ ᱠᱚ ᱮᱢ ᱠᱟᱛᱮ ᱵᱚᱱ ᱡᱚᱢᱟ᱾ ᱟᱵᱚ ᱵᱚᱸᱜᱟ ᱥᱤᱢ ᱠᱚ ᱡᱚᱢ ᱠᱚ ᱠᱷᱟᱹᱛᱤᱨ ᱛᱮ ᱥᱤᱢ ᱟᱵᱚᱨᱮᱱ ᱫᱚ, ᱩᱱᱠᱩ ᱫᱟᱲᱮ ᱠᱚ ᱠᱷᱟᱱ ᱥᱤᱢ ᱟᱵᱚᱨᱮᱱ ᱠᱷᱟᱫᱽᱫᱚ ᱠᱟᱱᱟ ᱠᱚ, ᱡᱚᱢ ᱠᱚᱣᱟ ᱵᱚᱱ᱾ ᱟᱵᱚᱨᱮᱱ ᱵᱚᱸᱜᱟ ᱢᱮᱨᱚᱢ ᱤᱭᱟᱹᱨᱮ, ᱵᱚᱞᱮ, ᱱᱚᱣᱟ ᱢᱟᱜ ᱢᱚᱬᱮ ᱨᱮ ᱢᱮᱨᱚᱢᱮ ᱡᱚᱢᱮ ᱠᱷᱟᱹᱛᱤᱨ ᱛᱮ, ᱟᱵᱚᱣᱟᱜ ᱪᱟᱹᱰᱤ ᱨᱮ ᱢᱮᱨᱚᱢᱮ ᱞᱟᱜᱟᱜ ᱠᱷᱟᱹᱛᱤᱨ ᱛᱮ, ᱟᱵᱚ ᱵᱷᱟᱸᱰᱟᱱ ᱨᱮ ᱢᱮᱨᱚᱢ ᱵᱚᱱ ᱮᱢᱟ ᱠᱚ ᱠᱷᱟᱹᱛᱤᱨ ᱛᱮ, ᱟᱵᱚ ᱫᱚ ᱵᱚᱸᱜᱟ ᱯᱨᱚᱥᱟᱫᱽ ᱢᱮᱨᱚᱢ ᱵᱚᱱ ᱡᱚᱢ ᱠᱚᱣᱟ᱾ ᱟᱵᱚ ᱵᱚᱸᱜᱟ ᱥᱟᱨᱮᱡ ᱵᱚᱱ ᱡᱚᱢᱟ᱾ ᱟᱵᱚ ᱥᱩᱠᱨᱤ ᱵᱚᱱ ᱡᱚᱢ ᱠᱚ ᱠᱷᱟᱹᱛᱤᱨ ᱛᱮ, ᱟᱵᱚᱨᱮᱱ ᱵᱚᱸᱜᱟ ᱥᱩᱠᱨᱤ ᱡᱚᱢ ᱠᱷᱟᱹᱛᱤᱨ ᱛᱮ ᱟᱵᱚ ᱥᱩᱠᱨᱤ ᱵᱚᱱ ᱡᱚᱢ ᱠᱚᱣᱟ᱾ ᱟᱵᱚᱣᱟᱜ ᱠᱟᱹᱨᱤ ᱵᱟᱹᱪᱷᱤ ᱨᱮ ᱜᱟᱹᱭ, ᱟᱵᱚ ᱡᱟᱦᱮᱨ ᱮᱨᱟ 12 ᱥᱮᱨᱢᱟ ᱚᱱᱛᱚᱨ ᱜᱟᱹᱭᱮ ᱡᱚᱢ ᱠᱷᱟᱹᱛᱤᱨ ᱛᱮ ᱟᱵᱚ ᱥᱚᱢᱚᱭ ᱥᱚᱢᱚᱭ ᱡᱚᱛᱚ ᱠᱷᱚᱱᱟᱜ ᱡᱟᱦᱟᱸ ᱢᱤᱫᱴᱟᱝ ᱟᱵᱚ ᱡᱚᱢᱥᱤᱢ ᱵᱤᱱᱛᱤ ᱵᱚᱞᱚ ᱞᱮᱱᱠᱷᱟᱱ ᱵᱟᱲᱟᱭᱟᱵᱚᱱ ᱡᱚᱛᱚ ᱠᱷᱚᱱᱟᱜ ᱯᱟᱯ ᱠᱟᱹᱢᱤ ᱦᱩᱭᱩᱜ ᱠᱟᱱᱟ ᱜᱟᱹᱭ ᱜᱚᱡ, ᱰᱟᱹᱝᱨᱤ ᱜᱚᱡ᱾ ᱮᱱᱦᱚᱸ ᱱᱚᱣᱟ ᱨᱮᱱᱟᱜ ᱢᱤᱫᱴᱟᱝ ᱩᱱᱠᱩ ᱵᱚᱸᱜᱟ ᱵᱩᱨᱩ ᱨᱮ ᱡᱟᱦᱮᱨ ᱮᱨᱟᱭ ᱢᱮᱱ, ᱢᱟᱨᱟᱝ ᱵᱩᱨᱩᱭ ᱞᱟᱹᱭ ᱠᱮᱫᱟ, ᱡᱚᱛᱚ ᱠᱷᱚᱱᱟᱜ ᱯᱟᱯ ᱠᱟᱹᱢᱤ ᱡᱩᱫᱤ ᱟᱵᱚ ᱦᱚᱲ ᱜᱟᱹᱭ ᱠᱚ ᱠᱩᱴᱟᱹᱢᱟᱢᱟ, ᱚᱱᱟ ᱟᱢ ᱥᱟᱦᱟᱣ ᱞᱟᱦᱟᱣ ᱠᱷᱟᱱ ᱤᱧ ᱪᱟᱞᱟᱜ ᱟᱹᱧ, ᱵᱟᱝᱠᱷᱟᱱ ᱢᱚᱧᱪᱚᱯᱩᱨᱤ ᱨᱮ ᱵᱟᱭ ᱦᱤᱡᱩᱜ ᱠᱟᱱ ᱛᱟᱦᱮᱸᱫ᱾ ᱟᱫᱚ ᱚᱱᱠᱟ ᱵᱮᱯᱟᱨ ᱛᱮ ᱱᱤᱭᱟᱹ ᱠᱚ ᱟᱵᱚ ᱥᱮᱵᱟ ᱫᱮᱵᱟ ᱠᱟᱱᱟ ᱵᱚᱱ, ᱱᱚᱣᱟ ᱛᱟᱞᱟ ᱛᱮᱜᱮ ᱡᱟᱹᱛᱤ ᱵᱚᱱ ᱛᱟᱦᱮᱱᱟ᱾ ᱚᱱᱟ ᱥᱟᱹᱨᱤ ᱫᱷᱚᱨᱚᱢ ᱵᱟᱹᱭᱥᱤ ᱫᱮᱥ ᱫᱤᱥᱚᱢ ᱨᱮ ᱡᱟᱦᱮᱨ ᱵᱮᱨᱮᱫ ᱛᱟᱞᱟᱛᱮ ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ ᱵᱚᱸᱜᱟ ᱵᱩᱨᱩ ᱛᱟᱞᱟᱛᱮ, ᱢᱟᱹᱡᱷᱤ ᱛᱷᱟᱱ ᱨᱮᱱᱟᱜ ᱵᱚᱸᱜᱟ ᱵᱩᱨᱩ ᱛᱟᱞᱟᱛᱮ, ᱢᱟᱹᱡᱷᱤ ᱛᱷᱟᱱ ᱨᱮ ᱡᱟᱦᱟᱸ ᱥᱟᱨᱡᱚᱢ ᱠᱷᱩᱱᱴᱤ ᱢᱮᱱᱟᱭ ᱫᱚ, ᱱᱩᱭ ᱜᱮ ᱴᱷᱟᱹᱠᱩᱨ ᱡᱤᱣᱤ ᱠᱟᱱᱟᱭ᱾ ᱟᱵᱚ ᱥᱟᱹᱨᱤ ᱥᱟᱨᱡᱚᱢ ᱫᱟᱨᱮ ᱵᱩᱴᱟᱹ ᱨᱮ ᱡᱟᱦᱟᱸᱭ ᱡᱟᱦᱮᱨ ᱫᱟᱨᱮ ᱢᱮᱱᱟᱜ ᱫᱚ, ᱡᱟᱦᱟᱸ ᱥᱟᱹᱨᱤ ᱥᱟᱨᱡᱚᱢ ᱫᱟᱨᱮ ᱢᱮᱱᱟᱜ ᱫᱚ, ᱱᱩᱭ ᱜᱮ ᱴᱷᱟᱹᱠᱩᱨ ᱡᱤᱣᱤ ᱠᱟᱱᱟᱭ᱾ ᱱᱚᱣᱟ ᱨᱮᱱᱟᱜ ᱠᱟᱛᱷᱟ ᱛᱮ ᱟᱵᱚ ᱫᱚ ᱫᱟᱨᱮ ᱨᱮᱱ ᱯᱩᱡᱟᱹᱨᱤ ᱠᱟᱱᱟ ᱵᱚᱱ, ᱫᱷᱟᱹᱨᱛᱤ ᱨᱮ ᱯᱨᱚᱠᱨᱤᱛᱤ ᱨᱮᱱ ᱯᱩᱡᱩᱜ ᱠᱚ ᱢᱮᱛᱟ ᱵᱚᱱᱟ᱾ ᱱᱚᱣᱟ ᱠᱟᱛᱷᱟ, ᱱᱚᱜᱼᱚ ᱱᱚᱣᱟᱛᱮ ᱥᱟᱹᱨᱤ ᱫᱷᱚᱨᱚᱢ ᱵᱟᱹᱭᱥᱤ ᱫᱮᱥ ᱫᱤᱥᱚᱢ ᱨᱮ ᱱᱚᱣᱟ ᱯᱨᱚᱪᱟᱨ ᱨᱮᱱᱟᱜ ᱪᱮᱥᱴᱟᱭᱮᱫᱟ᱾ ᱥᱟᱱᱟᱢ ᱦᱚᱲ ᱢᱟ ᱱᱚᱣᱟ ᱟᱛᱟᱝ ᱛᱮᱞᱟᱭ ᱛᱟᱵᱚᱱ ᱯᱮ᱾ ᱟᱵᱚ ᱡᱟᱹᱛᱤ ᱱᱟᱭ ᱱᱟᱯᱟᱭ ᱛᱮᱵᱚᱱ ᱛᱟᱦᱮᱱᱟ᱾ ᱫᱷᱚᱨᱚᱢ ᱫᱚ ᱢᱤᱫᱴᱟᱝ ᱦᱚᱲᱟᱜ ᱢᱟᱱᱣᱟ ᱛᱮᱫ ᱮ ᱡᱟᱜᱟᱣᱟ, ᱢᱟᱱᱚᱵᱤᱠ ᱢᱩᱞᱞᱚᱵᱳᱫᱷ ᱦᱚᱲᱮ ᱡᱟᱜᱟᱣᱟ᱾ ᱟᱵᱚ ᱟᱭᱳ ᱭᱮ ᱵᱟᱵᱟ ᱡᱮ ᱚᱲᱟᱜ ᱨᱮᱱ ᱟᱵᱚᱨᱮᱱ ᱵᱚᱸᱜᱟ ᱠᱟᱱᱟ ᱠᱤᱱ, ᱵᱚᱸᱜᱟ ᱵᱟᱨᱟᱠ ᱵᱚᱱ ᱫᱚᱦᱚ ᱠᱤᱱᱟ᱾ ᱪᱮᱫᱟᱜ ᱠᱤ ᱱᱩᱠᱤᱱᱮ ᱜᱚᱡ ᱞᱮᱱᱠᱷᱟᱱ, ᱵᱚᱸᱜᱟ ᱛᱟᱞᱟ ᱞᱮᱱᱠᱷᱟᱱ ᱵᱟᱵᱟ ᱜᱮ ᱢᱩᱞ ᱵᱚᱸᱜᱟ ᱠᱟᱱ ᱛᱟᱵᱚᱱᱟ᱾ ᱱᱚᱜᱼᱚ ᱱᱚᱣᱟ ᱠᱟᱛᱷᱟ ᱛᱮᱦᱮᱧ ᱫᱮᱥ ᱛᱟᱞᱟᱨᱮ, ᱫᱤᱥᱚᱢ ᱛᱟᱞᱟᱨᱮ ᱥᱟᱹᱨᱤ ᱫᱷᱚᱨᱚᱢ ᱵᱟᱹᱭᱥᱤ, ᱱᱚᱣᱟ ᱟᱵᱚᱣᱟᱜ ᱢᱟᱨᱮ ᱠᱟᱛᱷᱟ, ᱱᱚᱣᱟ ᱫᱚ ᱱᱟᱣᱟᱱᱟᱜ ᱠᱳᱱᱳ ᱠᱟᱛᱷᱟ ᱵᱟᱝ ᱠᱟᱱᱟ᱾ ᱟᱵᱚ ᱵᱟᱵᱟ ᱚᱠᱟᱨᱮ ᱢᱮᱱᱟᱭᱟ? ᱡᱮ ᱟᱢ ᱵᱟᱵᱟ ᱢᱮᱱᱟᱭ ᱥᱮ ᱚᱠᱟ, ᱵᱟᱝ, ᱤᱧ ᱫᱟᱫᱟ ᱫᱚ ᱵᱚᱸᱜᱟ ᱛᱟᱞᱟ ᱟᱠᱟᱱᱟᱭ, ᱢᱟᱱᱮ ᱵᱟᱵᱟ ᱫᱚ ᱚᱲᱟᱜ ᱵᱷᱤᱛᱟᱹᱨ ᱨᱮ ᱢᱮᱱᱟᱭᱟ᱾ ᱛᱚ ᱱᱚᱜᱼᱚ ᱱᱚᱣᱟ ᱢᱟᱱᱣᱟ ᱛᱮᱫ ᱡᱟᱜᱟᱣ ᱨᱮᱱᱟᱜ ᱠᱟᱛᱷᱟ, ᱫᱷᱚᱨᱚᱢ ᱨᱮᱱᱟᱜ ᱠᱟᱛᱷᱟ, ᱟᱵᱚ ᱥᱟᱱᱛᱟᱲ ᱡᱟᱹᱛᱤ ᱡᱚᱢᱥᱤᱢ ᱵᱤᱱᱛᱤ ᱨᱮᱱᱟᱜ ᱠᱟᱛᱷᱟ, ᱱᱚᱣᱟ ᱥᱟᱹᱨᱤ ᱫᱷᱚᱨᱚᱢ ᱵᱟᱹᱭᱥᱤ ᱟᱹᱲᱛᱤᱭᱮᱫᱟ᱾ ᱱᱚᱜᱼᱚᱭ ᱛᱮᱦᱮᱧ ᱱᱚᱣᱟ ᱡᱮ ᱯᱟᱧᱪᱮᱛ ᱵᱩᱨᱩ ᱦᱩᱭᱩᱜ ᱠᱟᱱ ᱫᱚ, ᱱᱚᱣᱟ ᱨᱮ ᱱᱚᱜᱼᱚᱭ ᱞᱟᱛᱟᱨ ᱨᱮ ᱛᱟᱯᱚᱞ ᱨᱮ ᱡᱟᱦᱟᱸ ᱱᱚᱰᱮ ᱚᱸᱰᱮ ᱢᱤᱫᱴᱟᱝ ᱢᱮᱞᱟᱝᱠᱤ ᱵᱮᱱᱟᱣ ᱠᱟᱱᱟ, ᱚᱸᱰᱮ ᱚᱱᱟ ᱰᱟᱹᱦᱤ ᱨᱮ ᱥᱴᱮᱡᱽ ᱵᱮᱱᱟᱣ ᱠᱟᱱᱟ, ᱱᱚᱰᱮ ᱞᱟᱠᱷ ᱞᱟᱠᱷ ᱦᱚᱲ ᱠᱚ ᱡᱟᱦᱟᱵ ᱟᱠᱚ, ᱡᱚᱢᱟᱠᱚ, ᱧᱩᱭᱟᱠᱚ, ᱟᱨ ᱥᱟᱨᱟᱫᱤᱱ ᱫᱷᱚᱨᱚᱢ ᱵᱤᱱᱛᱤ ᱮᱦᱚᱵᱚᱜᱼᱟ᱾ ᱪᱮᱫ ᱫᱷᱚᱨᱚᱢ ᱵᱤᱱᱛᱤᱜᱼᱟ? ᱥᱟᱹᱨᱤ ᱫᱷᱚᱨᱚᱢ ᱨᱮᱱᱟᱜ ᱥᱟᱱᱛᱟᱲ ᱡᱟᱹᱛᱤ ᱥᱤᱥᱤᱨᱡᱚᱱ ᱨᱟᱹᱲ ᱵᱤᱱᱛᱤᱜᱼᱟ᱾ ᱚᱠᱟ ᱞᱮᱠᱟᱛᱮ ᱵᱚᱱ ᱵᱟᱯᱞᱟᱜᱼᱟ, ᱚᱠᱟ ᱛᱮᱵᱚᱱ ᱪᱷᱟᱹᱴᱭᱟᱹᱨᱚᱜᱼᱟ, ᱱᱚᱣᱟ ᱚᱠᱚᱭᱟᱜ ᱯᱳᱭᱞᱳ ᱵᱟᱯᱞᱟ ᱦᱩᱭᱱᱟ, ᱚᱠᱚᱭᱟᱜ ᱯᱳᱭᱞᱳ ᱪᱷᱟᱹᱴᱭᱟᱹᱨ ᱦᱩᱭᱱᱟ, ᱚᱠᱚᱭᱟᱜ ᱯᱳᱭᱞᱳ ᱜᱚᱡ ᱜᱩᱨ ᱦᱩᱭᱱᱟ, ᱚᱠᱟᱨᱮ ᱵᱷᱟᱸᱰᱟᱱ ᱦᱩᱭᱱᱟ, ᱵᱷᱟᱸᱰᱟᱱ ᱵᱤᱱᱛᱤ ᱪᱮᱫ ᱞᱟᱹᱭᱮᱫ ᱛᱟᱵᱚᱱᱟ, ᱟᱵᱚ ᱢᱤᱫᱴᱟᱝ ᱢᱚᱲᱟ ᱵᱚᱱ ᱤᱫᱤᱭᱟ, ᱟᱵᱚ ᱵᱚᱦᱚᱜ ᱞᱟᱦᱟᱜᱼᱟ ᱥᱮ ᱡᱟᱸᱜᱟ ᱞᱟᱦᱟᱜᱼᱟ ᱵᱟᱵᱚᱱ ᱵᱟᱲᱟᱭᱟ, ᱟᱵᱚ ᱚᱠᱟ ᱨᱮᱵᱚᱱ ᱥᱮᱸᱜᱮᱞᱟ, ᱛᱚᱯᱟᱭᱟ ᱥᱮᱵᱚᱱ ᱥᱮᱸᱜᱮᱞᱮᱭᱟ ᱵᱚᱱ, ᱱᱚᱜᱼᱚ ᱱᱟ ᱥᱟᱱᱟᱢ ᱠᱟᱛᱷᱟ ᱡᱚᱢᱥᱤᱢ ᱵᱤᱱᱛᱤ ᱨᱮ ᱚᱱᱟᱭ ᱵᱤᱱᱛᱤᱜᱼᱟ᱾ ᱚᱱᱟ ᱥᱟᱹᱨᱤ ᱫᱷᱚᱨᱚᱢ ᱵᱟᱹᱭᱥᱤ ᱱᱚᱣᱟᱭ ᱠᱟᱹᱢᱤᱭᱮᱫᱟ᱾ ᱚᱱᱟ ᱥᱟᱶᱛᱮ ᱢᱟᱹᱡᱷᱤ ᱯᱟᱨᱜᱟᱱᱟ ᱢᱚᱦᱚᱞ, ᱟᱵᱚ ᱱᱚᱣᱟ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸᱭ ᱯᱟᱨᱜᱟᱱᱟ ᱵᱟᱵᱟ ᱛᱟᱦᱮᱱ ᱟᱵᱚ ᱥᱚᱸᱜᱮ ᱢᱮᱱᱟᱭ, ᱧᱮᱞᱮ ᱠᱟᱱᱟ ᱵᱚᱱ ᱫᱤᱥᱚᱢ ᱯᱟᱨᱜᱟᱱᱟ, ᱟᱵᱚ ᱥᱟᱱᱛᱟᱲ ᱡᱟᱹᱛᱤ ᱫᱚ ᱥᱟᱹᱨᱤ ᱫᱷᱚᱨᱚᱢᱤᱥᱴ ᱠᱟᱱᱟ ᱵᱚᱱ᱾ ᱮᱴᱟᱜ ᱫᱷᱚᱨᱚᱢ ᱫᱚ ᱢᱤᱫᱴᱟᱝ ᱜᱮ 10ᱴᱤ 10 ᱜᱚᱱᱰᱟ ᱫᱷᱚᱨᱚᱢ ᱫᱚ ᱵᱟᱝ ᱦᱩᱭ ᱫᱟᱲᱮᱭᱟᱜᱼᱟ᱾ ᱚᱱᱟ ᱞᱮᱠᱟᱛᱮ ᱟᱵᱚ ᱥᱟᱱᱛᱟᱲ ᱡᱟᱹᱛᱤ ᱱᱚᱣᱟ ᱯᱨᱚᱪᱟᱨ ᱯᱨᱚᱥᱟᱨ ᱨᱮ ᱢᱮᱱᱟᱜ ᱵᱚᱱᱟ, ᱱᱚᱜᱼᱚ ᱱᱚᱣᱟ ᱠᱟᱛᱷᱟ᱾ ᱮᱠᱫᱚᱢ, ᱮᱠᱫᱚᱢ᱾ ᱡᱟᱦᱟᱸ ᱠᱟᱛᱷᱟ ᱤᱧ ᱠᱩᱞᱤᱧ ᱫᱚᱦᱚ ᱞᱮᱫᱟ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤᱭᱟᱜ ᱠᱟᱹᱢᱤ ᱫᱚ ᱟᱨ ᱠᱟᱹᱢᱤ ᱦᱚᱨᱟ ᱫᱚ ᱪᱮᱫ ᱠᱟᱱᱟ, ᱡᱟᱦᱟᱸ ᱠᱟᱛᱷᱟ ᱴᱷᱟᱢ ᱴᱷᱟᱢ ᱱᱤᱛᱚᱝ ᱫᱚ ᱞᱟᱹᱭ ᱫᱚᱨᱠᱟᱨᱚᱜ ᱠᱟᱱ ᱛᱟᱵᱚᱱᱟ᱾ ᱟᱵᱚ ᱫᱚ ᱱᱤᱭᱟᱹᱨᱮ ᱥᱚᱴᱷᱤᱠ ᱜᱟᱭᱤᱰᱞᱟᱭᱤᱱ ᱥᱮ ᱜᱟᱭᱤᱰ ᱵᱟᱵᱚ ᱮᱢᱟ ᱠᱚ ᱠᱟᱱᱟ᱾ ᱢᱟᱹᱡᱷᱤ ᱵᱟᱵᱟ ᱛᱟᱠᱚ ᱱᱤᱛ ᱫᱚ ᱚᱠᱟ ᱞᱮᱠᱟ ᱪᱚᱝ ᱠᱟᱹᱢᱤ ᱠᱟᱹᱥᱱᱤ ᱛᱮᱠᱚ ᱵᱮᱥᱛᱚᱜ ᱠᱟᱱᱟ ᱠᱚ, ᱚᱲᱟᱜ ᱨᱮᱱᱟᱜ ᱵᱮᱠᱛᱤᱜᱚᱛᱚ ᱠᱟᱹᱢᱤ ᱛᱮᱠᱚ ᱵᱮᱥᱛᱚᱜ ᱠᱟᱱ ᱛᱟᱵᱚᱱᱟ᱾ ᱦᱚᱭᱛᱳ ᱥᱟᱱᱛᱟᱲ ᱥᱟᱶᱛᱟ ᱠᱷᱚᱱ ᱵᱟᱹᱭ ᱵᱟᱹᱭ ᱛᱮ ᱧᱮᱞᱮᱫ ᱠᱚᱣᱟ ᱵᱚᱱ ᱮᱴᱟᱜ ᱥᱟᱶᱛᱟ ᱨᱮᱠᱚ ᱟᱹᱭᱩᱨᱮᱫ ᱠᱚᱣᱟ ᱠᱚ, ᱡᱟᱦᱟᱸ ᱫᱚ ᱥᱚᱡᱷᱮ ᱠᱟᱛᱷᱟ ᱞᱟᱹᱭ ᱫᱚ ᱤᱥᱟᱭ ᱥᱮᱫ ᱠᱚ ᱠᱚᱱᱵᱷᱟᱨᱴ ᱮᱫ ᱠᱚᱣᱟ ᱠᱚ᱾ ᱱᱤᱭᱟᱹ ᱫᱚ ᱮᱠᱫᱚᱢ ᱟᱹᱰᱤ ᱠᱟᱛᱷᱟ ᱠᱟᱱᱟ ᱮᱵᱚᱝ ᱫᱩᱠ ᱨᱮᱱᱟᱜ ᱠᱟᱛᱷᱟ ᱠᱟᱱᱟ᱾ ᱟᱵᱚ ᱢᱟᱨᱟᱝ ᱢᱟᱨᱟᱝ ᱥᱚᱝᱜᱚᱴᱷᱚᱱ ᱠᱚ ᱵᱮᱨᱮᱫ ᱠᱟᱱ ᱛᱟᱵᱚᱱᱟ, ᱠᱟᱹᱢᱤ ᱠᱟᱱ ᱛᱟᱵᱚᱱᱟ ᱠᱚ, ᱮᱱᱛᱮ ᱨᱮᱦᱚᱸ ᱵᱟᱵᱚ ᱵᱟᱜᱟᱣ ᱫᱟᱲᱮᱭᱟᱜ ᱠᱟᱱᱟ᱾ ᱱᱤᱭᱟᱹ ᱨᱮᱱᱟᱜ ᱫᱚᱨᱠᱟᱨ ᱛᱟᱵᱚᱱ ᱡᱚᱛᱷᱟᱛ ᱯᱚᱨᱤᱢᱟᱱᱮ ᱡᱚᱛᱷᱟᱛ ᱤᱫᱤ ᱠᱟᱛᱮ, ᱡᱮᱢᱚᱱ ᱞᱟᱹᱭ ᱠᱮᱫᱟᱭ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ, ᱮᱠᱫᱚᱢ ᱛᱷᱩᱛᱤ ᱨᱮ ᱛᱟᱦᱮᱸ ᱠᱟᱱᱟ᱾ ᱯᱩᱛᱷᱤ ᱵᱮᱜᱚᱨ ᱱᱤᱛᱚᱜ ᱫᱩᱱᱤᱭᱟᱹ ᱵᱟᱝ ᱪᱟᱞᱟᱜ ᱛᱟᱢᱟ᱾ ᱡᱟᱦᱟᱸ ᱫᱚ ᱰᱚᱠᱩᱢᱮᱱᱴ ᱥᱮ ᱢᱤᱫᱴᱮᱱ ᱯᱩᱛᱷᱤ ᱛᱟᱦᱮᱸ ᱞᱮᱱᱠᱷᱟᱱ ᱟᱢ ᱚᱱᱟ ᱥᱟᱢᱟᱝ ᱫᱟᱲᱮᱭᱟᱜ ᱟᱢ ᱥᱮ ᱞᱟᱹᱭ ᱫᱟᱲᱮᱭᱟᱜ ᱟᱢ, ᱥᱮ ᱚᱱᱟ ᱤᱫᱤ ᱠᱟᱛᱮ ᱜᱮ ᱟᱢᱮᱢ ᱡᱚᱠᱷᱚᱱ ᱛᱚᱠᱷᱚᱱᱮᱢ ᱧᱮᱞ ᱫᱟᱲᱮᱭᱟᱜᱼᱟ᱾ ᱮᱵᱚᱝ ᱛᱷᱩᱛᱤ ᱫᱚ ᱡᱚᱠᱷᱚᱱ ᱛᱚᱠᱷᱚᱱ ᱠᱟᱹᱴᱤᱡ ᱦᱟᱱᱛᱮ ᱱᱟᱛᱮ ᱟᱫᱚᱜ ᱠᱟᱱ ᱛᱟᱵᱚᱱᱟ, ᱡᱟᱦᱟᱸ ᱫᱚ ᱟᱵᱚᱨᱮᱱ ᱦᱚᱱ ᱦᱚᱯᱚᱱ ᱠᱚ ᱮᱴᱟᱜ ᱫᱷᱚᱨᱚᱢ ᱛᱮᱠᱚ, ᱦᱤᱱᱫᱩ ᱨᱮ, ᱢᱩᱥᱞᱟᱹ ᱨᱮ ᱮᱠᱫᱚᱢ ᱠᱚᱱᱵᱷᱟᱨᱴ ᱮᱫ ᱠᱚ ᱛᱟᱵᱚᱱᱟ᱾ ᱛᱮᱦᱮᱧ ᱫᱚ ᱥᱟᱹᱨᱤ ᱫᱷᱚᱨᱚᱢ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱡᱟᱦᱟᱸ ᱠᱟᱹᱢᱤ ᱠᱚᱭ ᱞᱟᱹᱭ ᱠᱮᱫᱟᱭ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱠᱟᱹᱢᱤ ᱠᱟᱱᱟᱭ, ᱡᱩᱫᱤ ᱥᱟᱱᱛᱟᱲ ᱥᱟᱶᱛᱟ ᱨᱮᱱᱟᱜ ᱠᱟᱛᱷᱟ ᱚᱠᱟ ᱞᱮᱠᱟᱛᱮ ᱵᱟᱧᱪᱟᱣ ᱫᱚᱦᱚ ᱦᱩᱭᱩᱜᱼᱟ ᱟᱨ ᱚᱠᱟ ᱞᱮᱠᱟᱛᱮ ᱱᱤᱛᱚᱝ ᱚᱱᱟ ᱠᱮᱢᱮᱨᱟᱢᱮᱱ ᱟᱨ ᱠᱟᱹᱴᱤᱡ ᱪᱩᱞᱩᱝ ᱟᱹᱪᱩᱨᱤᱧ ᱢᱮᱛᱟᱢᱟ ᱦᱟᱱᱛᱮ᱾ ᱟᱵᱚᱨᱮᱱ ᱛᱤᱨᱞᱟᱹ ᱡᱟᱦᱟᱸᱭ ᱜᱚᱜᱚ ᱠᱚ ᱟᱵᱚᱨᱮᱱ ᱚᱲᱟᱜ ᱨᱮᱱ ᱢᱩᱞ ᱠᱷᱩᱱᱴᱤ ᱠᱟᱱ ᱛᱟᱵᱚᱱᱟᱠᱚ, ᱱᱩᱠᱩ ᱡᱩᱫᱤ ᱴᱷᱤᱠ ᱠᱚ ᱛᱟᱦᱮᱱ ᱠᱷᱟᱱ ᱟᱨ ᱥᱚᱢᱟᱡᱽ ᱫᱚ ᱚᱠᱟ ᱥᱮᱫ ᱛᱮ ᱵᱟᱧᱪᱟᱜ ᱛᱟᱵᱚᱱᱟ? ᱪᱮᱫᱟᱜ ᱥᱮ ᱟᱭᱳ ᱴᱷᱮᱱ ᱜᱮ ᱢᱤᱫᱴᱮᱱ ᱚᱲᱟᱜ ᱨᱮ ᱡᱩᱫᱤ ᱵᱟᱵᱟ ᱫᱚ ᱜᱩᱨᱩ ᱵᱟᱵᱟ ᱠᱟᱛᱷᱟ ᱞᱮᱠᱟᱛᱮ ᱡᱟᱦᱟᱸ ᱠᱚ ᱞᱟᱹᱭ ᱜᱮᱭᱟᱭ, ᱱᱟᱦᱮᱞ ᱥᱮ ᱥᱤᱭᱳᱜ ᱨᱮ ᱵᱮᱥᱛᱚ ᱵᱚᱱ ᱛᱟᱦᱮᱱ ᱜᱮᱭᱟ᱾ ᱚᱲᱟᱜ ᱨᱮᱱ ᱫᱚ ᱢᱟᱹᱭ ᱵᱟᱹᱵᱩ ᱛᱟᱠᱚ ᱫᱚ ᱩᱱᱠᱩᱣᱟᱜ ᱫᱟᱭᱤᱛᱛᱚ ᱨᱮᱜᱮ ᱵᱮᱥᱤ ᱛᱟᱦᱮᱱᱟ᱾ ᱡᱟᱦᱟᱸ ᱚᱲᱟᱜ ᱨᱮ ᱟᱭᱳ ᱴᱷᱤᱠ ᱛᱟᱦᱮᱱᱟᱭ, ᱜᱤᱫᱽᱨᱟᱹ ᱴᱷᱤᱠ ᱠᱚ ᱛᱟᱦᱮᱱ ᱛᱟᱵᱚᱱᱟ ᱠᱚ᱾ ᱱᱚᱝᱠᱟ ᱜᱮ ᱫᱷᱚᱨᱚᱢ ᱡᱩᱫᱤ ᱫᱚᱦᱚ ᱞᱟᱹᱠᱛᱤ ᱠᱟᱱ ᱛᱟᱵᱚᱱ ᱠᱷᱟᱱ, ᱛᱤᱨᱞᱟᱹ ᱥᱮ ᱟᱭᱳ ᱦᱚᱲ ᱥᱮ ᱜᱚᱜᱚ ᱦᱚᱲ ᱜᱮ ᱫᱟᱭ ᱫᱚ ᱫᱟᱭᱤᱛᱛᱚ ᱦᱟᱛᱟᱣ ᱦᱩᱭᱩᱜ ᱛᱟᱵᱚᱱᱟ᱾ ᱟᱵᱚᱨᱮᱱ ᱡᱟᱦᱟᱸ ᱯᱩᱨᱵᱚ ᱯᱩᱨᱩᱥ ᱥᱮ ᱦᱟᱯᱲᱟᱢ ᱠᱚ, ᱯᱩᱨᱩᱫᱷᱩᱞ ᱠᱚ ᱡᱟᱦᱟᱸ ᱡᱟᱹᱛᱤ ᱨᱮ, ᱡᱟᱦᱟᱸ ᱫᱷᱚᱨᱚᱢ ᱨᱮᱵᱚᱱ ᱦᱮᱡ ᱪᱟᱞᱟᱣ ᱠᱟᱱᱟ, ᱚᱱᱟ ᱫᱷᱚᱨᱚᱢ ᱛᱮᱜᱮ ᱵᱚᱱ ᱵᱟᱧᱪᱟᱜᱼᱟ ᱮᱵᱚᱝ ᱵᱚᱱ ᱜᱩᱡᱩᱜᱼᱟ᱾ ᱱᱤᱛᱚᱝ ᱫᱚ ᱚᱱᱟ ᱤᱥᱟᱹᱭ ᱥᱮᱫ ᱠᱚ ᱪᱟᱞᱟᱜ ᱠᱟᱱᱟ᱾ ᱞᱟᱹᱭ ᱠᱮᱫ ᱠᱷᱟᱱᱮᱢ ᱠᱷᱟᱴᱚ ᱛᱮ, ᱱᱤᱭᱟᱹ ᱪᱮᱫ ᱮᱢ ᱢᱮᱱ ᱛᱟᱵᱚᱱᱟ ᱠᱷᱟᱡ? ᱟᱹᱰᱤ ᱟᱭᱢᱟ ᱥᱟᱱᱛᱟᱲ ᱜᱮ ᱠᱷᱨᱤᱥᱴᱟᱱ ᱥᱮᱫ ᱠᱚ ᱥᱮᱱᱚᱜ ᱠᱟᱱᱟ ᱠᱚ᱾ ᱦᱮᱸ, ᱠᱟᱛᱷᱟ ᱦᱩᱭᱩᱜ ᱠᱟᱱᱟ, ᱟᱵᱚ ᱥᱟᱱᱛᱟᱲ ᱡᱟᱹᱛᱤ ᱡᱟᱦᱟᱸ ᱨᱮ ᱢᱮᱱᱟᱜ ᱵᱚᱱᱟ, ᱟᱵᱚ ᱩᱱᱤ ᱢᱟᱨᱟᱝ ᱵᱩᱨᱩ ᱴᱷᱮᱱ ᱵᱚᱱ ᱪᱷᱟᱹᱴᱭᱟᱹᱨ ᱟᱠᱟᱱᱟ᱾ ᱟᱵᱚᱣᱟᱜ ᱥᱟᱱᱛᱟᱲ ᱡᱟᱹᱛᱤᱭᱟᱜ ᱥᱤᱥᱤᱨᱡᱚᱱ ᱨᱟᱹᱲ ᱫᱷᱚᱨᱚᱢ, ᱦᱚᱲ ᱫᱚ ᱤᱱᱠᱟᱹ ᱵᱟᱨ ᱛᱤ ᱵᱟᱨ ᱡᱟᱸᱜᱟ ᱜᱮᱭᱟᱵᱚᱱ᱾ ᱟᱵᱚ ᱫᱚ ᱫᱷᱚᱨᱚᱢ ᱛᱮᱜᱮ ᱦᱚᱲ ᱫᱚᱵᱚᱱ ᱦᱟᱹᱴᱤᱧ ᱠᱟᱱᱟ᱾ ᱠᱟᱛᱷᱟ ᱦᱩᱭᱩᱜ ᱠᱟᱱᱟ, ᱡᱟᱦᱟᱸᱭ ᱠᱚ ᱤᱥᱟᱹᱭ ᱛᱮᱠᱚ ᱥᱮᱱᱚᱜ ᱠᱟᱱᱟ, ᱱᱩᱠᱩ ᱫᱚ ᱟᱵᱚ ᱫᱚ ᱱᱚᱣᱟ ᱵᱟᱝ ᱵᱩᱡᱽ ᱠᱟᱛᱮ ᱠᱚ ᱥᱮᱱᱚᱜ ᱠᱟᱱᱟ ᱚᱱᱛᱮ᱾ ᱟᱵᱚ ᱪᱮᱛᱟᱱ ᱨᱮ ᱢᱤᱫᱴᱟᱝ ᱨᱟᱡᱽᱱᱤᱛᱤᱠ ᱱᱤᱯᱤᱲᱚᱱ ᱦᱮᱡ ᱟᱠᱟᱱᱟ, ᱟᱵᱚ ᱤᱥᱟᱹᱭ ᱫᱷᱚᱨᱚᱢ ᱨᱮᱠᱚ ᱠᱚᱱᱵᱷᱟᱨᱴ ᱟᱠᱟᱫ ᱵᱚᱱᱟ᱾ ᱪᱮᱫᱟᱜ? ᱥᱤᱫᱩ ᱠᱟᱹᱱᱦᱩ ᱠᱤᱱ ᱦᱩᱞ ᱠᱮᱫ ᱠᱷᱟᱹᱛᱤᱨ ᱛᱮ ᱟᱵᱚᱣᱟᱜ ᱢᱟᱹᱡᱷᱤ ᱥᱤᱥᱴᱮᱢ ᱨᱟᱹᱯᱩᱫ ᱞᱟᱹᱜᱤᱫ ᱤᱥᱟᱹᱭ ᱨᱮ ᱠᱚᱱᱵᱷᱟᱨᱥᱚᱱ ᱨᱮᱱᱟᱜ ᱠᱟᱹᱢᱤ ᱦᱚᱨᱟ ᱮᱦᱚᱵ ᱟᱠᱟᱱᱟ᱾ ᱱᱤᱛᱚᱜ ᱦᱚᱸ ᱩᱱᱠᱩ ᱟᱵᱚ ᱦᱟᱱᱛᱮ ᱤᱫᱤ ᱠᱟᱛᱮᱫ ᱟᱵᱚ ᱱᱚᱣᱟ ᱫᱤᱥᱚᱢ ᱨᱮ ᱟᱵᱚᱣᱟᱜ ᱡᱟᱹᱛᱤ ᱥᱟᱛᱛᱟ ᱠᱚ ᱢᱩᱪᱟᱹᱫ ᱮᱫᱟ, ᱢᱩᱪᱟᱹᱫ ᱟᱠᱟ ᱨᱮᱜᱮ ᱢᱮᱱᱟᱜ ᱠᱚᱣᱟ᱾ ᱢᱮᱱᱠᱷᱟᱱ ᱟᱵᱚᱣᱟᱜ ᱫᱚ ᱤᱥᱟᱹᱭᱚᱜ ᱵᱟᱝ ᱜᱟᱱᱚᱜᱼᱟ᱾ ᱟᱵᱚ ᱫᱚ ᱮᱴᱟᱜ ᱫᱷᱚᱨᱚᱢ ᱨᱮ ᱥᱮᱱᱚᱜ ᱵᱟᱭ ᱜᱟᱱᱚᱜ ᱛᱟᱵᱚᱱᱟ᱾ ᱠᱟᱨᱚᱱ ᱟᱵᱚᱨᱮᱱ ᱢᱤᱫᱴᱟᱝ ᱦᱚᱲᱮ ᱜᱚᱡ ᱞᱮᱱᱠᱷᱟᱱ ᱟᱵᱚᱣᱟᱜ ᱫᱚ ᱩᱢᱩᱞ ᱛᱟᱞᱟ ᱚᱲᱟᱜ ᱟᱥᱚᱱ ᱨᱮ ᱵᱚᱞᱚᱱᱟ᱾ ᱵᱟᱵᱟ ᱫᱚ ᱫᱟᱠᱟ ᱡᱚᱢ ᱞᱟᱹᱜᱤᱫ ᱫᱚ ᱵᱟᱭ ᱦᱟᱨᱟ ᱟᱠᱟᱫ ᱵᱚᱱᱟ, ᱟᱵᱚ ᱟᱭᱟᱜ ᱩᱢᱩᱞ ᱵᱷᱤᱛᱟᱹᱨ ᱨᱮ ᱵᱟᱭ ᱞᱟᱹᱜᱤᱫ᱾ ᱡᱩᱫᱤ ᱟᱵᱚ ᱤᱥᱟᱹᱭ ᱨᱮᱵᱚᱱ ᱥᱮᱱ ᱮᱱᱟ, ᱛᱟᱦᱚᱞᱮ ᱵᱟᱵᱟ ᱩᱢᱩᱞ ᱫᱚ ᱚᱠᱟᱨᱮᱢ ᱵᱟᱹᱜᱤ ᱦᱚᱴᱚ ᱟᱫᱟ? ᱱᱩᱭ ᱛᱚ ᱵᱷᱤᱛᱟᱹᱨ ᱨᱮ ᱵᱟᱭ ᱵᱚᱞᱚᱱᱟ, ᱠᱩᱰᱟᱹᱢ ᱥᱟᱛᱮᱜᱼᱟ᱾ ᱛᱟᱦᱚᱞᱮ ᱚᱱᱟ ᱞᱮᱠᱟᱛᱮ ᱟᱵᱚᱨᱮᱱ ᱦᱚᱲᱮ ᱜᱚᱡ ᱞᱮᱱᱠᱷᱟᱱ ᱫᱚ ᱵᱟᱵᱟ ᱫᱚ ᱵᱷᱤᱛᱟᱹᱨ ᱨᱮ ᱛᱟᱞᱟ ᱚᱲᱟᱜ ᱨᱮ ᱵᱚᱸᱜᱟ ᱛᱟᱞᱟᱜᱼᱟᱭ, ᱵᱚᱸᱜᱟ ᱥᱚᱸᱜᱮ ᱜᱟᱛᱮᱜᱼᱟᱭ᱾ ᱱᱩᱭ ᱜᱮ ᱵᱟᱵᱟ, ᱟᱵᱚ ᱵᱚᱸᱜᱟ ᱠᱟᱱ, ᱢᱩᱞ ᱵᱚᱸᱜᱟ ᱠᱟᱱ ᱛᱟᱵᱚᱱᱟᱭ᱾ ᱟᱨ ᱡᱩᱫᱤ ᱤᱥᱟᱹᱭ ᱦᱚᱲ ᱠᱷᱟᱱ ᱫᱚ ᱱᱩᱭᱮ ᱜᱚᱡ ᱞᱮᱱᱠᱷᱟᱱ ᱱᱩᱭᱟᱜ ᱩᱢᱩᱞ ᱫᱚ ᱟᱨ ᱵᱟᱦᱨᱮ ᱥᱮᱫ ᱪᱟᱞᱟᱜᱼᱟ᱾ ᱦᱤᱱᱫᱩ ᱨᱮᱱ ᱦᱚᱲᱮ ᱜᱚᱡ ᱞᱮᱱᱠᱷᱟᱱ ᱱᱩᱭᱟᱜ ᱩᱢᱩᱞ ᱫᱚ ᱜᱚᱭᱟ ᱥᱩᱨ ᱴᱷᱮᱱ ᱪᱟᱞᱟᱜᱼᱟ, ᱜᱚᱭᱟ ᱨᱮ ᱯᱤᱱᱰᱚ ᱫᱟᱱᱟ᱾ ᱟᱵᱚ ᱦᱚᱲ ᱦᱚᱯᱚᱱ ᱫᱚ ᱜᱚᱭᱟ ᱦᱚᱸ ᱪᱟᱞᱟᱜ ᱵᱟᱝ ᱦᱩᱭᱩᱜᱼᱟ, ᱵᱮᱛᱷᱮᱞᱦᱮᱢ ᱦᱚᱸ ᱪᱟᱞᱟᱜ ᱵᱟᱝ ᱦᱩᱭᱩᱜᱼᱟ, ᱥᱮ ᱦᱟᱱᱟ ᱢᱚᱠᱠᱟ ᱦᱚᱸ ᱪᱟᱞᱟᱜ, ᱢᱚᱫᱤᱱᱟ ᱪᱟᱞᱟᱜ ᱵᱟᱝ ᱦᱩᱭᱩᱜᱼᱟ᱾ ᱚᱠᱟᱨᱮ ᱟᱵᱚ ᱫᱚ ᱵᱷᱤᱛᱟᱹᱨ ᱨᱮ ᱵᱟᱵᱟ ᱢᱮᱱᱟᱭ ᱛᱟᱵᱚᱱᱟ, ᱡᱤᱣᱤ ᱛᱟᱞᱟᱨᱮ᱾ ᱮᱵᱚᱝ ᱚᱱᱟ ᱞᱮᱠᱟᱛᱮ ᱡᱩᱫᱤ ᱵᱟᱵᱟ ᱡᱟᱦᱟᱸᱭ ᱦᱟᱨᱟ ᱟᱠᱟᱫ ᱵᱚᱱᱟ, ᱛᱮᱦᱮᱧ ᱫᱚ ᱤᱥᱟᱹᱭ ᱵᱚᱱ ᱪᱟᱞᱟᱣ ᱮᱱᱟ, ᱮᱴᱟᱜ ᱫᱷᱚᱨᱚᱢ ᱨᱮᱵᱚᱱ ᱥᱮᱱ ᱮᱱᱟ, ᱛᱟᱦᱚᱞᱮ ᱵᱟᱵᱟ ᱩᱢᱩᱞ ᱚᱠᱚᱭᱮ ᱵᱟᱭᱟ? ᱵᱟᱵᱟ ᱭᱩ ᱫᱚᱠᱤᱱ ᱠᱩᱰᱟᱹᱢ ᱥᱟᱛᱮ ᱟᱹᱪᱩᱨᱚᱜᱼᱟ, ᱚᱱᱟ ᱞᱟᱹᱜᱤᱫ ᱦᱟᱨᱟ ᱠᱮᱫ ᱵᱚᱱᱟ᱾ ᱚᱱᱟᱛᱮ ᱟᱵᱚ ᱥᱚᱢᱟᱡᱽ ᱛᱟᱞᱟᱨᱮ, ᱫᱮᱥ ᱛᱟᱞᱟᱨᱮ, ᱫᱤᱥᱚᱢ ᱛᱟᱞᱟᱨᱮ, ᱟᱵᱚ ᱫᱮᱥ ᱫᱤᱥᱚᱢ ᱨᱮ ᱱᱚᱣᱟ ᱦᱚᱲᱤᱧ ᱞᱟᱹᱭ ᱮᱫᱟ, ᱟᱵᱚ ᱤᱥᱟᱹᱭ ᱨᱮ ᱟᱞᱚᱯᱮ ᱥᱮᱱᱚᱜᱼᱟ᱾ ᱡᱟᱦᱟᱸᱭ ᱠᱚᱯᱮ ᱥᱮᱱ ᱟᱠᱟᱱᱟ, ᱫᱮ ᱨᱩᱣᱟᱹᱲ ᱦᱤᱡᱩᱜ ᱯᱮ᱾ ᱟᱵᱚ ᱚᱱᱟ ᱫᱷᱚᱨᱚᱢ ᱨᱮᱱᱟᱜ ᱱᱩᱱ ᱢᱟᱨᱟᱝ ᱟᱵᱚᱣᱟᱜ ᱨᱟᱸᱫᱟ ᱢᱮᱱᱟᱜ ᱛᱟᱵᱚᱱᱟ, ᱟᱵᱚᱣᱟᱜ ᱥᱤᱥᱤᱨᱡᱚᱱ ᱨᱟᱹᱲ ᱨᱮᱱᱟᱜ ᱥᱚᱢᱟᱡᱽ ᱨᱮᱱᱟᱜ ᱱᱩᱱ ᱵᱮᱵᱚᱥᱛᱷᱟ ᱢᱮᱱᱟᱜᱼᱟ᱾ ᱡᱟᱦᱟᱸᱭ ᱠᱚ ᱤᱥᱟᱹᱭ ᱠᱟᱱᱟ, ᱱᱩᱠᱩ ᱦᱚᱲ ᱟᱵᱚᱣᱟᱜ ᱴᱟᱢᱟᱠ ᱛᱩᱢᱫᱟᱹᱜ ᱫᱟᱹᱲᱩᱣᱟᱹ ᱠᱚ ᱤᱫᱤᱭᱮᱫᱟ᱾ ᱱᱚᱣᱟ ᱫᱚ ᱟᱵᱚ ᱥᱟᱱᱛᱟᱲ ᱡᱟᱹᱛᱤ ᱵᱚᱸᱜᱟ ᱥᱟᱯᱟᱵ ᱠᱟᱱᱟ᱾ ᱱᱚᱣᱟ ᱠᱚ ᱵᱟᱹᱜᱤ ᱦᱚᱴᱚ ᱠᱟᱛᱮ ᱪᱮᱫᱟᱜ ᱱᱚᱣᱟ ᱢᱩᱦᱩ ᱟᱨᱦᱚᱸ ᱟᱯᱮ ᱥᱟᱢᱟᱝ ᱯᱮ ᱤᱫᱤᱭᱮᱫᱟ ᱪᱮᱫᱟᱜ? ᱛᱟᱨ ᱢᱟᱱᱮ ᱱᱚᱣᱟ ᱨᱮᱱᱟᱜ ᱠᱟᱛᱷᱟ ᱵᱟᱯᱮ ᱦᱤᱲᱤᱧ ᱠᱟᱫᱟ᱾ ᱟᱯᱮᱭᱟᱜ ᱵᱟᱯᱞᱟ ᱨᱮ ᱫᱟᱹᱲᱩᱣᱟᱹ ᱯᱮ ᱵᱮᱵᱚᱦᱟᱨ ᱮᱫᱟ, ᱱᱚᱣᱟ ᱢᱟ ᱡᱟᱦᱮᱨ ᱮᱨᱟᱜ ᱠᱟᱱ᱾ ᱟᱯᱮ ᱫᱚ ᱪᱮᱫᱟᱜ ᱫᱟᱹᱲᱩᱣᱟᱹ ᱯᱮ ᱵᱮᱵᱚᱦᱟᱨ ᱮᱫᱟ? ᱠᱟᱛᱷᱟ ᱦᱩᱭᱩᱜ ᱠᱟᱱᱟ, ᱟᱯᱮ ᱡᱤᱥᱩ ᱡᱟᱦᱮᱨ ᱯᱮ ᱮᱱᱮᱡ ᱮᱫᱟ᱾ ᱡᱟᱦᱮᱨ ᱛᱷᱟᱱ ᱨᱮᱱ ᱢᱟᱨᱛᱮ ᱫᱚ ᱡᱟᱦᱮᱨ ᱟᱭᱳ ᱠᱟᱱᱟᱭ, ᱜᱚᱜᱚ ᱠᱟᱱᱟᱭ᱾ ᱡᱤᱥᱩ ᱫᱚ ᱡᱟᱦᱮᱨ ᱫᱚ ᱪᱤᱠᱟᱹᱛᱮ ᱦᱩᱭᱩᱜᱼᱟᱭ? ᱡᱟᱦᱮᱨ ᱢᱤᱫᱴᱟᱝ ᱟᱭᱳ ᱠᱟᱱᱟᱭ᱾ ᱛᱟᱦᱚᱞᱮ ᱚᱱᱟ ᱞᱮᱠᱟᱛᱮ ᱟᱯᱮ ᱟᱞᱚᱯᱮ ᱥᱮᱱᱚᱜᱼᱟ᱾ ᱥᱮᱭ ᱱᱚᱣᱟ ᱥᱚᱢᱟᱡᱽ ᱨᱮᱱᱟᱜ ᱜᱮ ᱥᱤᱸᱫᱩᱨ ᱯᱮ ᱦᱚᱨᱚᱜ ᱮᱫᱟ, ᱟᱯᱮ ᱫᱟᱹᱲᱩᱣᱟᱹ ᱯᱮ ᱵᱮᱵᱚᱦᱟᱨ ᱮᱫᱟ, ᱴᱟᱢᱟᱠ ᱛᱩᱢᱫᱟᱜ ᱯᱮ ᱤᱫᱤᱭᱮᱫᱟ᱾ ᱛᱟᱦᱚᱞᱮ ᱪᱮᱫᱟᱜ ᱯᱮ ᱤᱫᱤᱭᱮᱫᱟ? ᱵᱟᱹᱜᱤ ᱦᱚᱴᱚ ᱟᱫᱟ ᱯᱮ ᱡᱚᱠᱷᱚᱱ, ᱥᱟᱠᱟᱢ ᱚᱲᱮᱡ ᱠᱟᱛᱮ ᱯᱮ ᱥᱮᱱ ᱟᱠᱟᱱ, ᱛᱟᱦᱚᱞᱮ ᱥᱚᱢᱟᱡᱽ ᱨᱮ ᱟᱫᱚ ᱪᱮᱫᱟᱜ, ᱪᱮᱫ ᱛᱮ ᱱᱚᱣᱟ ᱵᱟᱹᱜᱤ ᱵᱟᱹᱲᱤᱡ ᱤᱭᱟᱹᱭᱮᱫᱟ? ᱚᱱᱟ ᱞᱮᱠᱟᱛᱮ ᱢᱮᱱᱟ, ᱤᱥᱟᱹᱭ ᱟᱞᱚᱯᱮ ᱪᱟᱞᱟᱜ ᱛᱟᱵᱚᱱᱟ, ᱟᱵᱚ ᱥᱚᱢᱟᱡᱽ ᱟᱞᱚᱯᱮ ᱰᱩᱵᱩᱡ ᱛᱟᱵᱚᱱᱟ᱾ ᱦᱚᱲ ᱫᱚ ᱫᱷᱚᱨᱚᱢ ᱛᱮᱜᱮ ᱵᱚᱱ ᱦᱟᱹᱴᱤᱧ ᱠᱟᱱᱟ, ᱟᱵᱚ ᱫᱚ ᱟᱥᱚᱞ ᱨᱮ ᱢᱮᱱᱟᱜᱼᱟ, ᱟᱵᱚ ᱢᱟᱹᱡᱷᱤ ᱥᱤᱥᱴᱮᱢ ᱢᱮᱱᱟᱜ ᱛᱟᱵᱚᱱᱟ, ᱢᱟᱹᱡᱷᱤ ᱦᱟᱲᱟᱢ ᱢᱮᱱᱟᱭ ᱛᱟᱵᱚᱱᱟ, ᱟᱵᱚ ᱱᱟᱭᱠᱮ ᱢᱮᱱᱟᱭᱟ, ᱩᱱᱠᱩ ᱨᱮᱱ ᱫᱚ ᱦᱟᱹᱱᱤ ᱚᱠᱚᱭ ᱯᱩᱨᱳᱦᱤᱛ ᱢᱮᱱᱟᱭᱟ, ᱚᱠᱚᱭ ᱪᱤᱞᱤ ᱢᱮᱱᱟᱭᱟ, ᱦᱟᱱᱛᱮ ᱱᱟᱛᱮ ᱠᱚ ᱤᱫᱤᱭᱮᱫ ᱠᱚᱣᱟ ᱵᱚᱱ᱾ ᱤᱥᱟᱹᱭ ᱥᱮᱫ ᱟᱞᱚᱯᱮ ᱪᱟᱞᱟᱜᱼᱟ, ᱦᱤᱱᱫᱩ ᱥᱮᱫ ᱟᱞᱚᱯᱮ ᱪᱟᱞᱟᱜᱼᱟ, ᱛᱩᱲᱩᱠ ᱥᱮᱫ ᱟᱞᱚᱯᱮ ᱪᱟᱞᱟᱜᱼᱟ᱾ ᱟᱵᱚ ᱫᱚ ᱥᱚᱭᱚᱝ ᱥᱚᱢᱯᱩᱨᱱᱚ ᱜᱮᱭᱟᱵᱚᱱ, ᱵᱟᱝ ᱵᱟᱲᱟᱭ ᱠᱟᱛᱮ ᱪᱮᱫᱟᱜ ᱵᱚᱱ ᱦᱟᱱᱛᱮ ᱱᱟᱛᱮᱜ ᱠᱟᱱᱟ? ᱟᱵᱚ ᱫᱚ ᱩᱱᱠᱩ ᱵᱟᱠᱚ ᱦᱟᱛᱟᱣ ᱵᱚᱱᱟ᱾ ᱥᱟᱱᱟᱢ ᱡᱟᱹᱛᱤᱭᱟᱜ ᱜᱮ ᱟᱯᱟᱱ ᱟᱹᱯᱤᱱ ᱜᱩᱴ ᱢᱮᱱᱟᱜᱼᱟ᱾ ᱢᱤᱫᱴᱟᱝ ᱨᱚᱞ ᱢᱩᱡ ᱫᱚ ᱰᱷᱚᱰᱟ ᱢᱩᱡ ᱥᱚᱸᱜᱮ ᱵᱟᱭ ᱛᱟᱦᱮᱱᱟ, ᱜᱮᱨ ᱜᱚᱡᱮᱭᱟᱠᱚ᱾ ᱟᱵᱟᱨ ᱢᱤᱫᱴᱟᱝ ᱫᱚ ᱯᱩᱸᱰ ᱠᱚ ᱫᱚ ᱯᱩᱥᱤ ᱠᱚ ᱥᱚᱸᱜᱮ ᱵᱟᱭ ᱛᱟᱦᱮᱱᱟ, ᱢᱤᱫᱴᱟᱝ ᱫᱟᱨᱦᱚ ᱧᱤᱫᱟᱹ ᱟᱯᱟᱱ ᱟᱹᱯᱤᱱ ᱠᱚ ᱛᱟᱦᱮᱱᱟ᱾ ᱵᱚᱱᱟ ᱪᱮᱬᱮ ᱦᱚᱸ ᱟᱯᱚᱱ ᱜᱮᱠᱚ ᱛᱟᱦᱮᱱᱟ᱾ ᱱᱩᱠᱩ ᱢᱚᱭᱱᱟ ᱪᱮᱬᱮ ᱥᱚᱸᱜᱮ ᱵᱟᱠᱚ ᱜᱟᱛᱮᱜᱼᱟ, ᱪᱟᱨᱤᱡ ᱠᱤᱥᱱᱤ ᱥᱚᱸᱜᱮ ᱵᱟᱠᱚ ᱜᱟᱛᱮᱜᱼᱟ᱾ ᱛᱟᱦᱚᱞᱮ ᱪᱮᱬᱮ ᱪᱩᱯᱲᱤ ᱥᱟᱱᱟᱢᱟᱜ ᱜᱮ ᱜᱩᱴ ᱢᱮᱱᱟᱜᱼᱟ᱾ ᱟᱵᱚ ᱪᱮᱫᱟᱜ ᱵᱚᱱ ᱜᱟᱛᱮᱜ ᱠᱟᱱᱟ? ᱟᱵᱚ ᱩᱱᱠᱩ ᱫᱷᱚᱨᱚᱢ ᱛᱮᱜᱮ ᱦᱚᱲ ᱫᱚᱵᱚᱱ ᱵᱷᱮᱜᱟᱨ ᱠᱟᱱᱟ ᱵᱚᱱ᱾ ᱟᱵᱚ ᱥᱟᱹᱨᱤ ᱫᱷᱚᱨᱚᱢ ᱨᱮᱵᱚᱱ ᱛᱟᱦᱮᱱᱟ, ᱢᱟᱨᱟᱝ ᱵᱩᱨᱩ ᱥᱮᱵᱟ ᱵᱚᱱ ᱛᱟᱦᱮᱱᱟ᱾ ᱢᱟᱨᱟᱝ ᱵᱩᱨᱩ ᱵᱚᱱ ᱦᱤᱲᱤᱧ ᱠᱮᱫᱮ ᱛᱮ ᱱᱩᱱᱟᱹᱜ ᱫᱩᱨᱚᱵᱚᱥᱛᱷᱟ ᱟᱵᱚᱣᱟᱜ ᱦᱩᱭ ᱠᱟᱱ ᱛᱟᱵᱚᱱᱟ᱾ ᱟᱵᱚ ᱡᱩᱫᱤ ᱢᱟᱨᱟᱝ ᱵᱩᱨᱩ ᱵᱚᱱ ᱥᱮᱵᱟ ᱫᱮᱵᱟᱭᱮᱭᱟ, ᱟᱵᱚ ᱱᱩᱱ ᱫᱤᱱ ᱦᱚᱸ ᱡᱟᱹᱛᱤᱭᱟᱜ ᱮᱠᱷᱚᱱᱳ ᱵᱟᱝ ᱵᱟᱹᱛᱤ ᱵᱟᱝ ᱤᱲᱤᱡ ᱟᱠᱟᱱᱟ᱾ ᱟᱵᱚ ᱥᱚᱢᱟᱡᱽ ᱛᱟᱞᱟᱨᱮ ᱮᱢᱚᱱ ᱥᱤᱥᱴᱮᱢ ᱢᱟᱨᱟᱝ ᱵᱩᱨᱩᱭ ᱴᱟᱰᱮᱭ ᱫᱚᱦᱚ ᱦᱚᱴᱚ ᱠᱟᱫᱟ, ᱚᱱᱟᱨᱮ ᱛᱟᱦᱮᱸ ᱠᱟᱛᱮᱫ ᱟᱵᱚᱨᱮᱱ ᱢᱤᱫᱴᱟᱝ ᱦᱚᱲ ᱦᱚᱸ ᱟᱵᱚ ᱥᱚᱢᱟᱡᱽ ᱨᱮ ᱞᱮᱪᱲᱮ ᱦᱚᱲ ᱵᱟᱹᱱᱩᱜ ᱠᱚᱣᱟ, ᱜᱤᱫᱽᱨᱟᱹ ᱮᱱᱮᱡ ᱠᱚ ᱵᱟᱹᱱᱩᱜ ᱠᱚᱣᱟ᱾ ᱪᱤᱠᱟᱹᱛᱮ ᱵᱟᱹᱱᱩᱜ ᱠᱚᱣᱟ? ᱱᱚᱣᱟ ᱥᱤᱥᱴᱮᱢ ᱢᱮᱱᱟᱜᱼᱟ, ᱢᱤᱫ ᱯᱟᱹᱨᱤᱥ ᱨᱮ ᱵᱟᱵᱚᱱ ᱵᱟᱯᱞᱟᱜᱼᱟ᱾ ᱟᱵᱚ ᱢᱤᱫᱴᱟᱝ ᱡᱤᱱ ᱛᱚᱛᱛᱚ ᱠᱚ ᱢᱮᱱ ᱫᱟᱠᱚ, ᱢᱤᱫ ᱯᱟᱹᱨᱤᱥ ᱨᱮ ᱵᱟᱯᱞᱟ ᱞᱮᱱᱠᱷᱟᱱ ᱥᱚᱯᱛᱚᱢ ᱡᱮᱱᱟᱨᱮᱥᱚᱱ ᱚᱱᱟ ᱡᱤᱱ ᱰᱤᱥᱴᱨᱚᱭᱚᱜᱼᱟ, ᱫᱷᱚᱝᱥᱚᱜᱼᱟ᱾ ᱢᱮᱱᱠᱷᱟᱱ ᱟᱵᱚᱣᱟᱜ ᱵᱚᱨᱚᱡ ᱨᱳᱜᱽ ᱵᱟᱹᱱᱩᱜᱼᱟ, ᱟᱵᱚᱣᱟᱜ ᱱᱚᱣᱟ ᱤᱭᱟᱹ, ᱚᱱᱟ ᱪᱮᱫ ᱠᱚ ᱞᱟᱹᱭᱟ, ᱜᱤᱫᱽᱨᱟᱹ ᱮᱱᱮᱡ ᱠᱚ ᱵᱟᱹᱱᱩᱜ ᱠᱚᱣᱟ, ᱮᱴᱟᱜ ᱡᱟᱹᱛᱤ ᱨᱮᱱ ᱦᱚᱭᱛᱳ ᱢᱮᱱᱟᱜ ᱠᱚᱣᱟ᱾ ᱚᱱᱟ ᱞᱮᱠᱟᱛᱮ ᱢᱤᱫᱴᱟᱝ ᱵᱚᱝᱥᱚ ᱦᱚᱸ ᱵᱟᱹᱱᱩᱜ ᱠᱚᱣᱟ ᱡᱟᱦᱟᱸ ᱵᱚᱝᱥᱚ ᱨᱮ ᱟᱵᱚᱨᱮᱱ ᱫᱚ ᱠᱚᱲᱟ ᱜᱤᱫᱽᱨᱟᱹ ᱵᱟᱹᱱᱩᱜ ᱠᱚᱣᱟ᱾ ᱵᱟᱹᱛᱤ ᱢᱟᱨᱟᱝ ᱵᱩᱨᱩ ᱵᱟᱭ ᱤᱲᱤᱡ ᱦᱚᱪᱚᱣᱟᱜ᱾ ᱚᱱᱟᱛᱮ ᱢᱟᱨᱟᱝ ᱵᱩᱨᱩ ᱫᱮᱵᱟ ᱥᱮᱵᱟ ᱨᱮᱵᱚᱱ ᱛᱟᱦᱮᱱᱟ᱾ ᱱᱚᱜᱼᱚ ᱱᱚᱣᱟ ᱠᱟᱛᱷᱟ᱾ ᱮᱠᱫᱚᱢ ᱟᱹᱰᱤ ᱠᱟᱛᱷᱟ ᱜᱮ ᱞᱟᱹᱭ ᱠᱮᱫ ᱛᱟᱵᱚᱱᱟᱭ, ᱡᱟᱦᱟᱸ ᱫᱚ ᱢᱟᱹᱱ ᱢᱟᱱᱚᱛᱟᱱ ᱡᱩᱞᱩᱜ ᱤᱯᱤᱞ, ᱵᱚᱨᱛᱚᱢᱟᱱ ᱨᱮ ᱥᱟᱱᱛᱟᱲ ᱥᱟᱶᱛᱟ ᱥᱮ ᱥᱟᱱᱛᱟᱲ ᱡᱟᱹᱛᱤ ᱠᱚᱣᱟᱜ ᱫᱷᱚᱨᱚᱢ ᱟᱹᱨᱤᱪᱟᱹᱞᱤ ᱵᱟᱧᱪᱟᱣ ᱥᱮ ᱠᱟᱹᱢᱤ ᱦᱚᱨᱟᱭ ᱥᱟᱯᱲᱟᱣ ᱫᱟᱭ᱾ ᱟᱨ ᱟᱨ ᱡᱟᱦᱟᱸ ᱫᱚ ᱱᱤᱭᱟᱹ ᱫᱚ ᱱᱤᱛ ᱠᱟᱱᱟ, ᱯᱟᱧᱪᱮᱛ ᱵᱩᱨᱩ ᱨᱮᱱᱟᱜ ᱚᱱᱟ ᱱᱚᱢᱩᱱᱟ ᱠᱟᱱᱟ, ᱡᱟᱦᱟᱸ ᱫᱚ 8 ᱵᱚᱪᱷᱚᱨᱮ ᱞᱮᱵᱮᱫ ᱠᱟᱜᱼᱟᱭ, ᱩᱫᱩᱜ ᱫᱤᱥᱟᱹ ᱛᱟᱞᱟᱛᱮ ᱱᱚᱰᱮ ᱥᱮᱴᱮᱨ ᱠᱟᱱᱟ᱾ ᱟᱨ ᱯᱳᱭᱞᱳ ᱥᱮᱨᱢᱟ ᱨᱮᱱᱟᱜ ᱢᱤᱫᱴᱮᱱ ᱠᱟᱛᱷᱟᱧ ᱞᱟᱹᱭ ᱠᱮᱫᱟ, ᱱᱤᱛ ᱟᱞᱮ ᱜᱮᱴ ᱯᱟᱨᱚᱢ ᱨᱮ ᱦᱮᱡ ᱞᱟᱹᱜᱤᱫᱚᱜ ᱠᱟᱱᱟ᱾ ᱱᱩᱱᱟᱹᱜ ᱟᱵᱚᱨᱮᱱ ᱦᱚᱲ ᱫᱚ ᱵᱟᱠᱚ ᱥᱮᱴᱮᱨᱚᱜ ᱜᱮ ᱛᱟᱦᱮᱸᱫ, ᱱᱤᱛ ᱫᱚ ᱚᱱᱟ ᱯᱟᱨᱚᱢ ᱠᱟᱱᱟ ᱠᱚ᱾ ᱟᱨ ᱚᱱᱟ ᱫᱚ ᱥᱟᱹᱨᱤᱜᱮ ᱟᱹᱰᱤ ᱨᱟᱹᱥᱠᱟᱹ ᱟᱨ ᱜᱚᱨᱚᱵᱽ ᱠᱟᱱᱟ ᱡᱮ ᱥᱟᱱᱛᱟᱲ ᱥᱟᱶᱛᱟ ᱨᱮᱫᱚ ᱟᱠᱚᱣᱟᱜ ᱫᱷᱚᱨᱚᱢ ᱴᱷᱟᱶ ᱵᱟᱹᱭ ᱵᱟᱹᱭ ᱛᱮᱠᱚ ᱪᱤᱱᱦᱟᱹᱣ ᱦᱟᱛᱟᱣ ᱟᱠᱚ ᱮᱵᱚᱝ ᱠᱚ ᱵᱟᱰᱟᱭᱟᱠᱚ ᱚᱠᱟ ᱞᱮᱠᱟ᱾ ᱠᱟᱹᱴᱤᱡ ᱪᱩᱞᱩᱝ ᱦᱟᱱᱛᱮ ᱱᱟᱛᱮᱜ ᱠᱟᱱᱟ ᱵᱚᱱ, ᱦᱟᱹᱱᱠᱩ ᱱᱩᱠᱩ ᱟᱹᱭᱩᱨ ᱤᱭᱟᱹᱛᱮ, ᱟᱹᱭᱩᱨ ᱥᱩᱛᱩᱜ ᱛᱮ ᱵᱟᱝ ᱵᱟᱰᱟᱭ ᱠᱟᱛᱮ ᱱᱤᱛ